ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱞᱟᱹᱠᱛᱤᱭᱟᱱ ᱵᱷᱤᱰᱤᱭᱳ ᱟᱹᱜᱩ ᱠᱟᱛᱮᱫ ᱞᱤᱧ ᱥᱮᱴᱮᱨ ᱟᱠᱟᱱᱟ᱾ ᱦᱳᱭ᱾ ᱞᱟᱹᱠᱛᱤᱭᱟᱱ ᱵᱷᱤᱰᱤᱭᱳ ᱢᱮᱱ ᱫᱚ ᱦᱟᱸᱜ ᱥᱟᱭᱮᱱᱥ ᱵᱷᱟᱨᱥᱟᱥ ᱟᱸᱫᱷᱟ ᱯᱟᱹᱛᱭᱟᱹᱣ ᱡᱟᱦᱟᱸ ᱵᱚᱱ ᱢᱮᱛᱟᱜ ᱠᱟᱱᱟ᱾ ᱟᱨ ᱱᱚᱣᱟ ᱵᱷᱤᱰᱤᱭᱳ ᱨᱮᱫᱚ ᱚᱱᱠᱟᱱ ᱠᱟᱛᱷᱟ ᱞᱤᱧ ᱞᱟᱹᱭ ᱥᱚᱫᱚᱨ ᱞᱟᱹᱜᱤᱫᱼᱟ, ᱡᱟᱦᱟᱸ ᱫᱚ ᱟᱹᱞᱤᱧ ᱥᱟᱞᱟᱜ ᱜᱷᱚᱴᱟᱣ ᱟᱠᱟᱱᱟ, ᱡᱟᱦᱟᱸ ᱟᱹᱞᱤᱧ ᱵᱟᱨᱭᱟ ᱜᱤᱫᱽᱨᱟᱹ ᱨᱮᱱᱟᱜ ᱮᱠᱥᱯᱤᱨᱤᱭᱮᱱᱥ, ᱥᱟᱱᱟᱢ ᱞᱮᱠᱟᱱᱟᱜ ᱠᱟᱛᱷᱟ ᱞᱤᱧ ᱞᱟᱹᱭ ᱥᱚᱫᱚᱨᱟ᱾ ᱦᱳᱭ᱾ ᱡᱟᱦᱟᱸᱭ ᱠᱚ ᱟᱜᱟᱢ ᱫᱤᱱ ᱨᱮ ᱥᱚᱝᱥᱟᱨ ᱵᱮᱱᱟᱣ ᱥᱟᱱᱟᱭᱮᱫ ᱠᱚᱣᱟ, ᱢᱮᱱᱫᱚ ᱱᱤᱛᱚᱜ ᱦᱟᱸᱜ ᱠᱚ ᱰᱟᱺᱜᱩᱣᱟᱹ ᱜᱮᱭᱟ, ᱛᱟᱭᱚᱢ ᱵᱤᱫᱟᱹᱞ ᱦᱟᱸᱜ ᱠᱚ ᱵᱟᱯᱞᱟᱜᱼᱟ, ᱜᱤᱫᱽᱨᱟᱹ ᱯᱤᱫᱽᱨᱟᱹ ᱠᱚᱣᱟ ᱠᱚ, ᱩᱱᱠᱩ ᱜᱤᱫᱽᱨᱟᱹ ᱦᱩᱭᱩᱜ ᱚᱠᱛᱚ ᱪᱮᱫ ᱠᱚ ᱱᱤᱭᱚᱢ ᱢᱟᱱᱟᱣ ᱫᱚᱨᱠᱟᱨ᱾ ᱦᱳᱭ, ᱛᱚ ᱚᱱᱮ ᱚᱱᱠᱟᱱᱟᱜ ᱠᱟᱛᱷᱟ ᱠᱤᱪᱷᱩ ᱞᱤᱧ ᱞᱟᱹᱭᱟ᱾ ᱟᱨ ᱡᱟᱦᱟᱸᱭ ᱠᱚ ᱱᱤᱛᱚᱜ ᱚᱞᱨᱮᱰᱤ ᱡᱟᱦᱟᱸᱭ ᱟᱭᱳ ᱦᱚᱲ ᱠᱚ ᱱᱤᱛ ᱦᱟᱸᱜ ᱯᱨᱮᱜᱱᱮᱱᱴ ᱢᱮᱱᱟᱜ ᱠᱟᱜ ᱠᱚᱣᱟ, ᱠᱤ ᱟᱜᱟᱢ ᱫᱤᱱ ᱨᱮ ᱱᱟᱣᱟ ᱦᱚᱲ ᱠᱚᱠᱚ ᱟᱹᱜᱩ ᱠᱚᱣᱟ, ᱩᱱᱠᱩ ᱵᱟᱠᱷᱨᱟ ᱠᱚ ᱱᱚᱣᱟ ᱵᱷᱤᱰᱤᱭᱳ ᱧᱮᱞ ᱞᱮᱠᱷᱟᱱ ᱠᱤᱪᱷᱩ ᱜᱟᱱ ᱨᱮᱦᱚᱸ ᱢᱟᱭᱤᱱᱰ ᱨᱮ ᱠᱤᱪᱷᱩ ᱥᱤᱠᱷᱱᱟᱹᱛ ᱞᱮᱠᱟᱱ ᱠᱟᱛᱷᱟ ᱠᱚ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱟᱵᱚ ᱟᱹᱛᱩ ᱫᱤᱥᱚᱢ ᱨᱮ ᱛᱟᱦᱮᱸ ᱠᱟᱛᱮᱫ ᱟᱹᱰᱤᱜᱟᱱ ᱰᱤᱯᱨᱮᱥᱚᱱ ᱨᱮᱵᱚᱱ ᱛᱟᱦᱮᱱ ᱜᱮᱭᱟ ᱱᱚᱝᱠᱟ ᱯᱨᱮᱜᱱᱮᱱᱴ ᱚᱠᱛᱚ ᱠᱚᱨᱮ᱾ ᱟᱹᱰᱤᱜᱟᱱ ᱦᱚᱲ ᱟᱹᱰᱤ ᱨᱚᱠᱚᱢ ᱠᱟᱛᱷᱟ ᱠᱚ ᱞᱟᱹᱭᱟ, ᱢᱟᱱᱮ ᱵᱚᱛᱚᱨ ᱦᱚᱪᱚ ᱟᱠᱚ᱾ ᱟᱹᱞᱤᱧ ᱦᱚᱸᱞᱮ ᱚᱱᱠᱟ ᱞᱤᱧ ᱛᱟᱦᱮᱸ ᱠᱟᱱ ᱵᱚᱛᱚᱨ ᱦᱚᱪᱚ ᱢᱮᱱᱫᱚ ᱟᱠᱚ ᱫᱚ ᱵᱟᱰᱟᱭ ᱛᱩᱞᱩᱡ ᱫᱚ ᱵᱟᱠᱚ ᱵᱚᱛᱚᱨ ᱦᱚᱪᱚᱣᱟ, ᱟᱠᱚ ᱚᱱᱟᱨᱮ ᱯᱟᱹᱛᱭᱟᱹᱣ ᱢᱮᱱᱟᱜ ᱛᱟᱠᱚᱣᱟ᱾ ᱚᱱᱟ ᱠᱷᱟᱹᱛᱤᱨ ᱚᱱᱠᱟᱱ ᱠᱟᱛᱷᱟ ᱠᱚ ᱞᱟᱹᱭᱟ, ᱡᱟᱦᱟᱸ ᱠᱷᱟᱹᱛᱤᱨ ᱢᱤᱫᱴᱟᱝ ᱯᱨᱮᱜᱱᱮᱱᱴ ᱠᱚᱜᱼᱟᱭ ᱡᱟᱦᱟᱸᱭ ᱞᱮᱰᱤ, ᱩᱱᱤ ᱢᱟᱱᱮ ᱰᱤᱯᱨᱮᱥᱚᱱ ᱨᱮ ᱪᱟᱞᱟᱜᱼᱟᱭ ᱠᱤ ᱦᱚᱨᱚᱵᱚᱨᱚᱭ ᱵᱩᱡᱷᱟᱹᱣᱟ ᱠᱤ ᱢᱟᱭᱤᱱᱰ ᱨᱮ ᱯᱨᱮᱥᱚᱨ ᱧᱩᱨᱩᱜ ᱛᱟᱭᱟ᱾ ᱛᱚ ᱱᱚᱜᱼᱚᱭ ᱱᱚᱝᱠᱟ᱾ ᱛᱚ ᱠᱟᱛᱷᱟ ᱫᱚ ᱦᱩᱭᱩᱜ ᱠᱟᱱᱟ, ᱯᱳᱭᱞᱳ ᱠᱷᱚᱡ ᱵᱚᱱ ᱨᱚᱯᱚᱲᱟ᱾ ᱯᱳᱭᱞᱳ ᱢᱮᱱᱫᱚ ᱵᱤᱴᱤ ᱡᱚᱠᱷᱚᱱᱮ ᱦᱩᱭ ᱞᱮᱱᱟᱭ, ᱤᱱᱟᱹ ᱚᱠᱛᱚ ᱨᱮ ᱡᱚᱠᱷᱚᱱ ᱦᱟᱸᱜ, ᱟᱹᱣᱨᱤ ᱦᱩᱭᱩᱜ ᱨᱮ᱾ ᱦᱮᱸ? ᱟᱹᱣᱨᱤ ᱦᱩᱭᱩᱜ ᱨᱮ᱾ ᱟᱹᱣᱨᱤ ᱦᱩᱭᱩᱜ, ᱢᱟᱱᱮ ᱦᱳᱭ, ᱦᱚᱲᱢᱚ ᱨᱮ ᱛᱟᱦᱮᱸ ᱚᱠᱛᱚ᱾ ᱟᱹᱣᱨᱤ ᱦᱩᱭᱩᱜ ᱢᱮᱱᱫᱚ ᱤᱱᱠᱟᱹ 3-4 ᱢᱟᱥ ᱦᱟᱸᱜ ᱪᱟᱹᱞᱩ ᱟᱠᱟᱱᱟ᱾ ᱤᱱᱟᱹ ᱚᱠᱛᱚ ᱨᱮ ᱢᱟᱱᱮ ᱵᱟᱹᱭ ᱵᱟᱹᱭ ᱛᱮ ᱚᱲᱟᱜ ᱨᱮᱱ ᱦᱚᱲ ᱠᱚᱠᱚ ᱞᱟᱹᱭ ᱤᱫᱤ ᱠᱮᱜᱼᱟ, ᱱᱚᱝᱠᱟᱱ ᱠᱟᱛᱷᱟ ᱠᱚ ᱞᱟᱹᱭ ᱠᱮᱜᱼᱟ᱾ ᱟᱨ ᱞᱟᱹᱭᱮᱫᱼᱟ ᱠᱚ, ᱵᱚᱸᱜᱟ ᱵᱩᱨᱩ ᱠᱚᱴᱷᱮᱡ ᱧᱮᱞ ᱦᱚᱪᱚᱭ ᱵᱤᱱ, ᱚᱡᱷᱟ ᱦᱚᱪᱚᱭ ᱵᱤᱱ, ᱢᱟᱱᱮ ᱚᱡᱷᱟ ᱠᱚᱴᱷᱮᱡ ᱪᱟᱞᱟᱣ ᱠᱟᱛᱮᱫ ᱠᱟᱹᱴᱤᱡ ᱥᱩᱱᱩᱢ ᱠᱚ ᱧᱮᱞ ᱦᱚᱪᱚᱭ ᱵᱤᱱ᱾ ᱟᱨ ᱪᱮᱫᱟᱜ ᱥᱮ ᱮᱴᱠᱮᱴᱚᱬᱮ ᱠᱚ ᱦᱩᱭ ᱨᱮᱱᱟᱜ ᱪᱟᱱᱥ ᱢᱮᱱᱟᱜ ᱠᱟᱜᱼᱟ, ᱱᱚᱝᱠᱟᱱ ᱚᱠᱛᱚ ᱠᱚᱨᱮ ᱵᱟᱹᱭᱨᱤ ᱠᱚ ᱟᱹᱰᱤᱜᱟᱱ ᱢᱮᱱᱟᱜ ᱠᱟᱜ ᱠᱚᱣᱟ᱾ ᱚᱱᱟ ᱠᱷᱟᱹᱛᱤᱨ ᱟᱹᱵᱤᱱ ᱟᱹᱰᱤ ᱞᱚᱜᱚᱱ ᱚᱡᱷᱟ ᱠᱚᱱᱴᱟᱠᱴ ᱠᱚᱵᱤᱱ ᱟᱨ ᱥᱩᱱᱩᱢ ᱠᱚ ᱧᱮᱞ ᱦᱚᱪᱚᱭ ᱵᱤᱱ, ᱪᱮᱫ ᱠᱚ ᱵᱩᱜᱤ ᱵᱟᱹᱲᱤᱡ ᱢᱮᱱᱟᱜ ᱠᱟᱜᱼᱟ ᱵᱟᱹᱱᱩᱜ ᱠᱟᱜᱼᱟ᱾ ᱟᱨ ᱠᱩᱠᱢᱩ ᱠᱚᱢᱟ ᱚᱱᱠᱟ ᱢᱟ ᱛᱟᱞᱟ ᱛᱟᱞᱟ ᱨᱮ ᱦᱤᱡᱩᱜ ᱜᱮᱭᱟ, ᱪᱮᱫᱟᱜ ᱥᱮ ᱤᱱᱟᱹ ᱠᱚ ᱵᱤᱥᱚᱭ ᱜᱮᱢ ᱵᱷᱟᱹᱵᱤ ᱵᱟᱲᱟᱭᱟ᱾ ᱟᱫᱚ ᱚᱱᱟ ᱠᱚ ᱡᱚᱠᱷᱚᱱᱮᱢ ᱰᱤᱥᱠᱚᱥᱟ, ᱦᱚᱞᱟ ᱧᱤᱫᱟᱹ ᱱᱚᱝᱠᱟᱱ ᱠᱩᱠᱢᱩᱧ ᱧᱮᱞ ᱠᱮᱜᱼᱟ, ᱟᱫᱚ ᱚᱱᱟ ᱤᱫᱤ ᱠᱟᱛᱮᱫ ᱠᱚ ᱞᱟᱹᱭᱟ, ᱚᱱᱟ ᱠᱷᱟᱹᱛᱤᱨ ᱜᱮ ᱠᱩᱠᱢᱩ ᱠᱚᱫᱚ ᱦᱤᱡᱩᱜ ᱠᱟᱱᱟ᱾ ᱦᱳᱭ᱾ ᱮᱴᱠᱮᱴᱚᱬᱮ ᱢᱮᱱᱟᱜ ᱠᱟᱜᱼᱟ᱾ ᱟᱫᱚ ᱪᱮᱫ ᱠᱚ ᱪᱤᱠᱟᱹ ᱠᱮᱜᱼᱟ, ᱵᱟᱫᱽᱫᱷᱚᱛᱟ, ᱟᱹᱞᱤᱧᱟᱜ ᱫᱚ ᱩᱱᱟᱹᱜ ᱤᱪᱪᱷᱟ ᱵᱟᱝ ᱛᱟᱦᱮᱸ ᱠᱟᱱᱟ, ᱵᱟᱫᱽᱫᱷᱚᱛᱟ ᱡᱮᱦᱮᱛᱩ ᱯᱩᱭᱞᱩ ᱯᱩᱭᱞᱩ ᱜᱤᱫᱽᱨᱟᱹ ᱦᱟᱸᱜ ᱮ ᱦᱤᱡᱩᱜᱼᱟᱭ, ᱢᱟᱱᱮ ᱠᱟᱹᱴᱤᱡ ᱵᱚᱛᱚᱨ ᱵᱩᱡᱷᱟᱹᱣᱮᱱᱟ᱾ ᱟᱞᱮ ᱚᱲᱟᱜ ᱨᱤᱱ ᱦᱚᱲ ᱠᱚ, ᱟᱫᱚ ᱱᱩᱠᱩ ᱚᱲᱟᱜ ᱨᱤᱱ ᱦᱚᱲ ᱠᱚ᱾ ᱢᱟᱱᱮ ᱟᱫᱚ ᱵᱟᱫᱽᱫᱷᱚ ᱪᱟᱞᱟᱣ ᱮᱱᱟᱞᱤᱧ ᱢᱤᱫᱴᱟᱝ ᱟᱵᱚ ᱚᱡᱷᱟ ᱴᱷᱮᱱ ᱪᱟᱞᱟᱣ ᱠᱟᱛᱮ ᱠᱚᱱᱴᱟᱠᱴ ᱠᱟᱛᱮ, ᱡᱟᱹᱦᱩ ᱩᱱᱤ ᱡᱟᱦᱟᱸ ᱞᱮᱠᱟ ᱫᱤᱥᱟᱹ ᱩᱫᱩᱜ ᱮ ᱞᱟᱹᱭᱟᱫ ᱞᱤᱧᱟᱹ, ᱱᱚᱝᱠᱟ ᱪᱟᱞᱟᱣ ᱠᱟᱛᱮ ᱚᱱᱟ ᱟᱹᱰᱤ ᱥᱟᱺᱜᱤᱧ ᱚᱱᱟ ᱢᱚᱲᱟᱯᱚᱫᱟ ᱥᱮᱫ ᱞᱮ ᱪᱟᱞᱟᱣᱮᱱᱟ, ᱢᱟᱱᱮ ᱜᱚᱡ ᱦᱚᱲ ᱡᱟᱦᱟᱸ ᱨᱮᱠᱚ ᱨᱟᱯᱟᱜ ᱠᱚᱣᱟ, ᱚᱱᱛᱮ ᱞᱮ ᱪᱟᱞᱟᱣᱮᱱ ᱛᱮ ᱦᱟᱱᱟ ᱢᱤᱫᱴᱮᱱ ᱵᱤᱨ ᱞᱟᱴᱟ ᱵᱷᱤᱛᱤᱨ ᱨᱮ ᱚᱸᱰᱮ ᱞᱮ ᱫᱩᱲᱩᱵ ᱮᱱᱛᱮ ᱚᱸᱰᱮ ᱠᱚ ᱪᱮᱫ ᱠᱚᱛᱟᱨ ᱠᱚ ᱵᱮᱱᱟᱣ ᱠᱮᱫ ᱛᱮ ᱵᱷᱩᱛ ᱞᱮᱠᱟ ᱠᱚ, ᱚᱱᱟ ᱤᱭᱟᱹᱛᱮ ᱵᱷᱩᱛ ᱞᱮᱠᱟᱭ ᱵᱮᱱᱟᱣ ᱠᱮᱫᱮᱭᱟ ᱩᱱᱤ ᱚᱡᱷᱟ ᱵᱟᱵᱟ᱾ ᱵᱷᱩᱛ ᱞᱮᱠᱟ ᱵᱮᱱᱟᱣ ᱠᱟᱛᱮᱫ ᱚᱸᱰᱮ ᱤᱭᱟᱹ ᱪᱷᱟᱲᱟᱣ ᱠᱮᱫ ᱞᱤᱧᱟ ᱠᱚ᱾ ᱩᱱᱤ ᱵᱷᱩᱛ ᱠᱚ ᱱᱚᱣᱟ ᱠᱚᱨᱮ ᱠᱚ ᱥᱚᱵᱚᱜ ᱟᱫᱮᱭᱟ, ᱱᱚᱣᱟ ᱠᱚᱨᱮ ᱠᱟᱱᱴᱟ ᱠᱮᱫᱮᱭᱟ ᱠᱚ, ᱫᱩᱱᱤᱭᱟᱹ ᱨᱚᱠᱚᱢ ᱤᱭᱟᱹ ᱠᱟᱛᱮᱫ ᱟᱫᱚ ᱡᱟᱹᱦᱩ ᱤᱱᱟᱹ ᱯᱚᱨᱮ ᱞᱮ ᱦᱮᱡ ᱮᱱᱟ, ᱞᱟᱹᱭ ᱠᱮᱜᱼᱟ ᱠᱤᱱ, ᱟᱫᱚ ᱱᱤᱭᱟᱹ ᱯᱚᱨᱮ ᱫᱚ ᱪᱮᱫ ᱦᱚᱸ ᱚᱥᱩᱵᱤᱫᱷᱟ ᱵᱟᱭ ᱦᱩᱭᱩᱜᱼᱟ᱾ ᱟᱪᱪᱷᱟ, ᱦᱳᱭ, ᱡᱩᱫᱤ ᱚᱱᱟᱞᱤᱧ ᱠᱟᱹᱢᱤ ᱦᱚᱪᱚ ᱠᱮᱜᱼᱟ, ᱴᱷᱤᱠ ᱜᱮᱭᱟ᱾ ᱤᱱᱟᱹ ᱯᱚᱨᱮ ᱟᱠᱚ ᱟᱠᱚ ᱛᱮᱜᱮ, ᱟᱹᱞᱤᱧ ᱫᱚ ᱵᱟᱹᱞᱤᱧ ᱞᱟᱹᱭᱮᱜᱼᱟ, ᱟᱠᱚ ᱟᱠᱚ ᱛᱮᱜᱮ ᱠᱚ ᱞᱟᱹᱭ ᱠᱮᱜᱼᱟ, ᱱᱩᱭᱟᱜ ᱞᱟᱡ ᱠᱚ ᱧᱮᱞᱛᱮ ᱠᱚᱲᱟ ᱜᱤᱫᱽᱨᱟᱹᱭ ᱦᱩᱭᱩᱜᱼᱟᱭ᱾ ᱠᱟᱹᱢᱤ ᱦᱚᱪᱚ ᱠᱟᱜᱼᱟ ᱵᱤᱱ ᱥᱮ? ᱦᱳᱭ, ᱦᱳᱭ, ᱠᱚᱲᱟ ᱜᱤᱫᱽᱨᱟᱹ ᱦᱩᱭᱩᱜᱼᱟ, ᱱᱤᱦᱟᱹᱛᱤ᱾ ᱢᱟᱱᱥᱤᱠ ᱠᱚᱵᱤᱱ, ᱢᱟᱱᱮ ᱢᱟᱱᱥᱤᱠ ᱵᱟᱠᱷᱨᱟ ᱠᱚ ᱵᱚᱸᱜᱟ ᱮᱢ ᱵᱤᱱ, ᱠᱚᱲᱟ ᱜᱤᱫᱽᱨᱟᱹ ᱱᱤᱦᱟᱹᱛᱤ ᱦᱩᱭᱩᱜᱼᱟᱭ᱾ ᱟᱨ ᱢᱟᱱᱮ ᱡᱟᱦᱟᱸ ᱛᱤᱱᱟᱹᱜ ᱦᱚᱲ ᱜᱮ ᱦᱟᱸᱜ, ᱦᱳᱭ, ᱡᱟᱦᱟᱸ ᱛᱤᱱᱟᱹᱜ ᱜᱮ ᱦᱟᱸᱜ ᱠᱚ ᱵᱚᱸᱜᱟ ᱵᱩᱨᱩ ᱠᱟᱜᱼᱟ ᱱᱚᱰᱮ, ᱚᱠᱚᱭᱟᱜ ᱦᱚᱸ ᱵᱟᱝ ᱯᱷᱮᱞᱤᱭᱚᱨ ᱟᱠᱟᱱᱟ᱾ ᱟᱨ ᱚᱱᱮ ᱚᱱᱠᱟ ᱠᱚ ᱞᱟᱹᱭ ᱠᱮᱜᱼᱟ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱠᱩᱥᱤ ᱨᱮᱱᱟᱜ ᱠᱟᱛᱷᱟ ᱡᱚᱠᱷᱚᱱ ᱯᱮ ᱞᱟᱹᱭᱮᱜᱼᱟ᱾ ᱟᱫᱚ ᱰᱩᱢᱨᱟᱹ ᱠᱚᱠᱚ ᱦᱚᱨᱚᱜ ᱦᱚᱪᱚ ᱠᱮᱫᱮᱭᱟ᱾ ᱟᱫᱚ ᱩᱱ ᱡᱚᱠᱷᱟᱜ ᱫᱚ ᱟᱹᱞᱤᱧ ᱫᱚ ᱪᱮᱫ ᱦᱚᱸ ᱚᱱᱠᱟ ᱵᱟᱹᱞᱤᱧ ᱰᱤᱥᱟᱭᱤᱰ ᱫᱟᱲᱮᱭᱟᱜ ᱠᱟᱱ ᱛᱟᱦᱮᱸᱫ, ᱪᱮᱫ ᱞᱤᱧ ᱪᱤᱠᱟᱹᱭᱟ ᱪᱮᱫ ᱵᱟᱝ᱾ ᱪᱮᱫᱟᱜ ᱥᱮ ᱡᱮᱦᱮᱛᱩ ᱯᱷᱟᱥᱴ ᱴᱟᱭᱤᱢ ᱠᱟᱱᱟ, ᱦᱚᱲ ᱡᱟᱦᱟᱸ ᱠᱚ ᱞᱟᱹᱭᱮᱜᱼᱟ ᱚᱱᱟᱜᱮ, ᱚᱲᱟᱜ ᱦᱚᱲ ᱠᱚ ᱞᱟᱹᱭᱮᱜᱼᱟ, ᱵᱟᱦᱨᱮ ᱨᱮᱱ ᱦᱚᱸᱠᱚ ᱞᱟᱹᱭᱮᱜᱼᱟ, ᱚᱱᱟᱜᱮ ᱡᱚᱛᱚ ᱞᱤᱧ ᱯᱟᱹᱛᱭᱟᱹᱜ ᱠᱟᱱᱟ᱾ ᱯᱷᱟᱥᱴ ᱴᱟᱭᱤᱢ ᱥᱮ ᱦᱩᱭ ᱠᱚᱜᱼᱟ᱾ ᱟᱨᱦᱚᱸ ᱱᱩᱱᱟᱹᱜ ᱱᱤᱭᱚᱢ ᱠᱚ ᱞᱟᱹᱭᱟᱫ ᱞᱤᱧᱟ, ᱫᱩᱣᱟᱹᱨ ᱨᱮ ᱡᱟᱦᱟᱸ ᱛᱤᱥ ᱱᱩᱭᱮ ᱛᱤᱸᱜᱩᱱᱟᱭ, ᱫᱩᱣᱟᱹᱨ ᱨᱮ ᱛᱤᱸᱜᱩ ᱢᱟᱱᱟ ᱜᱮᱭᱟ, ᱫᱩᱣᱟᱹᱨ ᱨᱮ ᱛᱤᱸᱜᱩ ᱠᱟᱛᱮ ᱟᱞᱚᱢ ᱮᱢᱟ ᱪᱮᱫ ᱦᱚᱸ᱾ ᱪᱮᱫ ᱦᱚᱸ ᱟᱞᱚᱢ ᱮᱢᱟ ᱠᱚᱣᱟ᱾ ᱚᱱᱟ ᱠᱚᱫᱚ ᱛᱟᱯᱚᱨᱮ ᱜᱤᱫᱽᱨᱟᱹ ᱢᱟᱱᱮ ᱦᱩᱭᱩᱜ ᱡᱚᱠᱷᱟ ᱥᱮ ᱵᱟᱭ ᱦᱩᱭᱩᱜᱼᱟ, ᱟᱛᱨᱟ ᱨᱮᱜᱮ ᱟᱠᱚᱴ ᱠᱚᱜᱼᱟᱭ, ᱟᱛᱨᱟ ᱨᱮ ᱟᱠᱚᱴ ᱠᱚᱜᱼᱟᱭ᱾ ᱚᱱᱟ ᱢᱟ ᱚᱱᱟ, ᱟᱨᱦᱚᱸ ᱠᱚ ᱞᱟᱹᱭ ᱠᱮᱜᱼᱟ, ᱤᱭᱟᱹ, ᱟᱞᱮ ᱢᱟ ᱟᱞᱚᱢ ᱥᱤᱲᱟᱹᱝ ᱠᱚᱣᱟ, ᱵᱟᱠᱷᱟᱱ ᱜᱤᱫᱽᱨᱟᱹ ᱢᱚᱪᱟ ᱠᱚ ᱥᱤᱲᱟᱹᱝᱚᱜ ᱛᱟᱭᱟ᱾ ᱦᱳᱭ, ᱢᱟᱱᱮ ᱦᱟᱹᱠᱩ ᱥᱤᱲᱟᱹᱝ ᱢᱟᱱᱟ, ᱛᱟᱯᱚᱨᱮ ᱵᱤᱞᱤ ᱟᱞᱚᱢ ᱯᱚᱥᱟᱜᱟ᱾ ᱵᱤᱞᱤ ᱯᱚᱥᱟᱜ ᱞᱮᱠᱷᱟᱱ ᱩᱱᱤ ᱜᱤᱫᱽᱨᱟᱹ ᱦᱚᱸᱭ ᱯᱚᱥᱟᱜᱚᱜᱼᱟᱭ᱾ ᱚᱱᱮ ᱚᱱᱠᱟ ᱡᱟᱹᱦᱩ᱾ ᱟᱪᱪᱷᱟ, ᱡᱟᱦᱟᱱᱟᱜ ᱠᱚ ᱟᱞᱚᱢ ᱩᱨᱟ, ᱜᱤᱫᱽᱨᱟᱹᱭ ᱩᱨᱩᱜᱼᱟᱭ᱾ ᱟᱪᱪᱷᱟ, ᱛᱟᱯᱚᱨᱮ ᱦᱩᱭᱩᱜ ᱠᱟᱱᱟ, ᱵᱤᱞᱤ ᱯᱚᱥᱟᱜ ᱵᱟᱝᱟ, ᱦᱟᱹᱠᱩ ᱥᱤᱲᱟᱹᱝ ᱦᱚᱸ ᱵᱟᱝᱟ᱾ ᱦᱟᱯᱮ, ᱛᱟᱯᱚᱨᱮ ᱚᱱᱮ ᱚᱱᱠᱟ ᱟᱹᱰᱤ ᱜᱟᱱ᱾ ᱟᱞᱮ ᱢᱟ ᱦᱟᱹᱛᱤ ᱮᱨᱤᱭᱟ᱾ ᱦᱳᱭ, ᱥᱩᱭ ᱛᱮ ᱟᱞᱚᱢ ᱥᱤᱞᱟᱹᱭᱟ᱾ ᱦᱟᱹᱛᱤ ᱮᱨᱤᱭᱟ ᱟᱞᱮ ᱢᱟ ᱫᱩᱣᱟᱹᱨ ᱠᱷᱚᱡ ᱮᱢ ᱩᱭᱩᱝ ᱜᱮᱭᱟ ᱡᱮ ᱦᱟᱹᱛᱤ ᱠᱚ ᱦᱤᱡᱩᱜ ᱠᱟᱱᱟ ᱥᱮ ᱵᱟᱝ, ᱫᱩᱣᱟᱹᱨ ᱠᱷᱚᱡ ᱟᱞᱚᱢ ᱩᱭᱩᱝᱟ᱾ ᱫᱩᱣᱟᱹᱨ ᱠᱷᱚᱡ ᱵᱟᱢ ᱩᱭᱩᱝᱟ, ᱟᱫᱚ ᱚᱠᱟ ᱥᱮᱱ ᱠᱷᱚᱱᱮᱢ ᱩᱭᱩᱝᱟ ᱢᱟᱥᱮ? ᱵᱚᱛᱚᱨ ᱛᱮᱫᱚ᱾ ᱛᱚ, ᱱᱚᱜᱼᱚᱭ ᱱᱚᱝᱠᱟ᱾ ᱟᱭᱢᱟ ᱜᱟᱱ ᱱᱤᱭᱚᱢ ᱠᱟᱹᱱᱩᱱ ᱟᱹᱰᱤ ᱜᱟᱱ ᱠᱚ ᱞᱟᱹᱭᱟᱫ ᱞᱤᱧᱟ, ᱟᱹᱰᱤ ᱜᱟᱱ ᱞᱤᱧ ᱢᱟᱱᱟᱣ ᱠᱮᱜᱼᱟ᱾ ᱢᱟᱱᱮ ᱥᱟᱛᱮ ᱞᱟᱛᱟᱨ ᱠᱷᱚᱱ ᱯᱩᱨᱟᱹ ᱵᱤᱴᱤ ᱡᱚᱦᱚᱜ ᱦᱟᱹᱛᱤᱧ ᱩᱭᱩᱝ ᱞᱮᱫᱮ᱾ ᱦᱚᱸ, ᱟᱹᱰᱤ ᱜᱟᱱ ᱞᱤᱧ ᱢᱟᱱᱟᱣ ᱠᱮᱜᱼᱟ, ᱢᱟᱱᱟᱣ ᱦᱚᱸ᱾ ᱟᱫᱚ ᱢᱟᱱᱟᱣ ᱠᱟᱛᱮᱫ ᱮᱱᱛᱮ ᱨᱮᱦᱚᱸ ᱜᱚᱡ ᱦᱚᱲ ᱠᱚ ᱧᱮᱞ ᱠᱚ ᱢᱟᱱᱟ ᱞᱤᱫᱤᱧᱟ᱾ ᱦᱳᱭ᱾ ᱜᱚᱡ ᱦᱚᱲ ᱠᱚ ᱟᱞᱚᱢ ᱧᱮᱞ ᱠᱚᱣᱟ, ᱟᱨ ᱵᱟᱠᱷᱟᱱ ᱜᱤᱫᱽᱨᱟᱹ ᱵᱟᱭ ᱡᱟᱹᱯᱤᱫ ᱛᱟᱢᱟ᱾ ᱜᱚᱡ ᱦᱚᱲ ᱠᱚᱦᱚᱸ ᱧᱮᱞ ᱠᱮᱫ ᱠᱚᱣᱟ, ᱡᱚᱛᱚᱱᱟᱜ ᱫᱷᱟᱨᱟ ᱜᱮ᱾ ᱠᱚ ᱮᱜᱮᱨ ᱠᱤᱫᱤᱧᱟ, ᱧᱮᱞ ᱠᱮᱫ ᱠᱚᱛᱤᱧ᱾ ᱟᱪᱪᱷᱟ, ᱚᱱᱠᱟ ᱢᱟᱱᱮ ᱱᱩᱱᱟᱹᱜ ᱠᱚ ᱞᱟᱹᱭᱟᱫ ᱞᱤᱧᱟ, ᱱᱩᱱᱟᱹᱜ ᱠᱚ ᱵᱚᱛᱚᱨ ᱪᱟᱵᱟ ᱦᱚᱪᱚ ᱠᱮᱫ ᱞᱤᱧᱟ, ᱟᱹᱞᱤᱧ ᱞᱤᱧ ᱛᱷᱟᱨ ᱛᱷᱟᱨᱟᱣ ᱪᱟᱵᱟᱭᱮᱱᱟ᱾ ᱵᱟᱵᱟ, ᱱᱩᱱᱟᱹᱜ ᱱᱤᱭᱚᱢ, ᱱᱤᱭᱚᱢ ᱢᱟ ᱡᱷᱚᱛᱚ ᱵᱟᱢ ᱢᱟᱱᱟᱣ ᱫᱟᱲᱮᱭᱟᱜ ᱜᱮᱭᱟ᱾ ᱪᱮᱫ ᱠᱚ ᱛᱟᱨ ᱦᱟᱸᱜ ᱵᱟᱢ ᱢᱟᱱᱟᱣ ᱫᱟᱲᱮᱭᱟᱜᱼᱟ, ᱟᱫᱚ ᱵᱚᱛᱚᱨ ᱵᱩᱡᱷᱟᱹᱜᱼᱟ᱾ ᱵᱟᱯᱟ, ᱜᱤᱫᱽᱨᱟᱹᱭ ᱱᱚᱥᱴᱚᱜᱼᱟᱭ ᱪᱮᱛᱟ, ᱚᱱᱟ ᱵᱚᱛᱚᱨ᱾ ᱚᱱᱟ ᱦᱚᱸᱠᱚ ᱞᱟᱹᱭ ᱫᱚ᱾ ᱞᱟᱹᱭᱟ ᱠᱚ, ᱜᱤᱫᱽᱨᱟᱹᱭ ᱱᱚᱥᱴᱚᱜᱼᱟᱭ, ᱱᱚᱝᱠᱟᱭᱮᱱ ᱢᱟᱱᱮ ᱫᱚ ᱜᱤᱫᱽᱨᱟᱹᱭ ᱱᱚᱥᱴᱚᱜᱼᱟᱭ᱾ ᱚᱱᱟ ᱠᱚ ᱵᱚᱛᱚᱨ, ᱰᱤᱯᱨᱮᱥᱚᱱ ᱨᱮ ᱵᱟᱯᱟ ᱴᱮᱱᱥᱚᱱ, ᱩᱱᱟᱹᱜ ᱴᱮᱱᱥᱚᱱ᱾ ᱟᱫᱚ ᱦᱳᱭ, ᱡᱟᱦᱟᱸ ᱟᱠᱟᱱ ᱜᱮ, ᱪᱚᱴ ᱪᱟᱸᱫᱚ ᱡᱟᱦᱟᱱᱟᱜ ᱮ ᱪᱤᱠᱟᱹᱭᱮᱫᱼᱟ᱾ ᱟᱫᱚ ᱡᱟᱭᱦᱳᱠ, ᱦᱚᱥᱯᱤᱴᱟᱞ ᱞᱤᱧ ᱪᱟᱞᱟᱣᱮᱱᱟ᱾ ᱦᱚᱥᱯᱤᱴᱟᱞ ᱨᱮ ᱥᱮᱴᱮᱨ ᱯᱚᱨᱮ ᱤᱧᱤᱧ ᱵᱷᱟᱹᱵᱤᱭᱮᱫ ᱛᱟᱦᱮᱸᱜᱼᱟ ᱪᱮᱫ ᱠᱚ ᱛᱟᱨ ᱮᱴᱠᱮᱴᱚᱬᱮ ᱦᱩᱭᱩᱜᱼᱟ᱾ ᱡᱟᱭᱦᱳᱠ, ᱚᱱᱠᱟ ᱮᱴᱠᱮᱴᱚᱬᱮ ᱪᱮᱫ ᱦᱚᱸ ᱵᱟᱭ ᱦᱩᱭ ᱞᱮᱱᱟ, ᱵᱮᱥ ᱛᱮᱜᱮ ᱵᱤᱴᱤ ᱟᱬᱜᱚᱭᱮᱱᱟᱭ᱾ ᱵᱤᱴᱤ ᱦᱩᱭᱮᱱ ᱯᱚᱨᱮ ᱡᱚᱛᱚᱱᱟᱜ ᱜᱮ ᱱᱚᱨᱢᱟᱞ, ᱡᱚᱛᱚᱱᱟᱜ ᱜᱮ ᱴᱷᱤᱠ ᱴᱷᱟᱠ᱾ ᱟᱫᱚ ᱢᱚᱱᱮᱨᱮ ᱢᱤᱫᱴᱮᱱ ᱱᱚᱝᱠᱟ ᱦᱮᱡ ᱮᱱᱟ, ᱪᱮᱫ ᱪᱚᱝ ᱱᱚᱣᱟ ᱱᱤᱭᱚᱢ ᱠᱟᱹᱱᱩᱱ ᱠᱚ ᱢᱟᱱᱟᱣ ᱵᱟᱛᱟᱣᱮᱱ ᱛᱮ ᱯᱟᱞᱮ ᱱᱚᱝᱠᱟ ᱦᱩᱭᱱᱟ᱾ ᱟᱫᱚ ᱮᱱᱛᱮ ᱨᱮᱦᱚᱸ ᱩᱱᱟᱹᱜ ᱢᱟ ᱦᱟᱸᱜ ᱯᱟᱹᱛᱭᱟᱹᱣ ᱢᱚᱱᱮ ᱵᱷᱤᱛᱤᱨ ᱨᱮ ᱵᱟᱹᱱᱩᱜ ᱜᱮᱭᱟ᱾ ᱮᱴᱟᱜ ᱡᱤᱱᱤᱥ ᱠᱚᱨᱮ ᱫᱚ ᱢᱮᱱᱟᱜᱼᱟ, ᱢᱮᱱᱠᱷᱟᱱ ᱱᱚᱣᱟ ᱯᱨᱮᱜᱱᱮᱱᱴ ᱠᱮᱥ ᱨᱮ ᱟᱫᱚ ᱟᱹᱞᱤᱧ ᱞᱤᱧ ᱵᱷᱟᱹᱵᱤ ᱠᱮᱜᱼᱟ, ᱟᱹᱰᱤ ᱜᱟᱱ ᱞᱤᱧ ᱛᱚᱨᱡᱚᱢᱟ ᱠᱮᱜᱼᱟ᱾ ᱛᱚᱨᱡᱚᱢᱟ ᱠᱟᱛᱮᱫ ᱱᱚᱣᱟ ᱥᱤᱫᱽᱫᱷᱟᱱᱛᱚ ᱨᱮᱞᱤᱧ ᱥᱮᱴᱮᱨ ᱮᱱᱟ, ᱢᱟᱱᱮ ᱜᱤᱫᱽᱨᱟᱹ ᱦᱩᱭᱩᱜᱟᱜ ᱫᱚ ᱱᱚᱣᱟ ᱟᱵᱚ ᱡᱚ ᱚᱡᱷᱟ ᱢᱟᱱᱛᱟᱨ, ᱱᱚᱜᱼᱚᱭ ᱡᱚ ᱵᱷᱩᱛ ᱪᱷᱟᱲᱟᱣ ᱠᱚ, ᱚᱱᱟ ᱵᱚᱫᱚᱞ ᱛᱮ ᱥᱟᱭᱮᱱᱥᱟᱜ ᱠᱟᱹᱢᱤ ᱟᱹᱰᱤ ᱜᱟᱱ ᱢᱮᱱᱟᱜ ᱟᱠᱟᱫᱼᱟ᱾ ᱱᱚᱜᱼᱚᱭ ᱡᱚ ᱰᱚᱠᱴᱚᱨ ᱥᱟᱞᱟᱜ ᱮᱢ ᱵᱷᱮᱴᱟᱜᱼᱟ, ᱰᱚᱠᱴᱚᱨ ᱥᱟᱞᱟᱜ ᱮᱢ ᱧᱮᱯᱮᱞᱚᱜᱼᱟ, ᱵᱷᱮᱴ ᱵᱟᱲᱟ ᱠᱟᱛᱮᱫ ᱩᱱᱤ ᱥᱟᱞᱟᱜ, ᱩᱱᱤ ᱡᱟᱦᱟᱱᱟᱜ ᱠᱚᱭ ᱞᱟᱹᱭᱟᱭ, ᱚᱱᱟ ᱦᱤᱥᱟᱹᱵ ᱛᱮ ᱨᱟᱱ ᱠᱚᱢ ᱠᱤᱨᱤᱧᱟ, ᱴᱷᱤᱠ ᱴᱟᱭᱤᱢ ᱨᱮᱢ ᱡᱚᱢᱟ, ᱟᱞᱴᱨᱟᱥᱟᱣᱩᱱᱰ ᱠᱚ ᱴᱷᱤᱠ ᱴᱟᱭᱤᱢ ᱨᱮᱢ ᱪᱮᱠᱚᱯᱟ, ᱜᱤᱫᱽᱨᱟᱹ ᱚᱠᱟ ᱞᱮᱠᱟ ᱢᱮᱱᱟᱭᱟ ᱵᱟᱹᱱᱩᱜ ᱮᱭᱟ, ᱵᱞᱟᱰ ᱠᱚᱢ ᱪᱮᱠᱟ, ᱢᱮᱱᱟᱜᱼᱟ ᱥᱮ ᱵᱟᱹᱱᱩᱜᱼᱟ, ᱡᱷᱚᱛᱚᱱᱟᱜ ᱡᱚ ᱰᱚᱠᱴᱚᱨ ᱥᱟᱞᱟᱜ ᱠᱚᱱᱴᱤᱱᱤᱭᱩ ᱨᱤᱞᱮᱥᱚᱱ ᱮᱢ ᱫᱚᱦᱚᱭ ᱠᱷᱟᱱ, ᱢᱟᱱᱮ ᱴᱷᱤᱠ ᱴᱷᱟᱠ ᱟᱭᱳᱣᱟᱜ ᱦᱚᱲᱢᱚ ᱛᱟᱦᱮᱱᱟ᱾ ᱱᱚᱜᱼᱚᱭ ᱱᱚᱣᱟ ᱪᱮᱛᱟᱱ ᱨᱮ ᱡᱟᱹᱥᱛᱤ ᱯᱟᱹᱛᱭᱟᱹᱣ ᱛᱟᱦᱮᱸ ᱠᱟᱱᱟ᱾ ᱟᱫᱚ ᱢᱟᱲᱟᱝ ᱫᱷᱟᱣ ᱫᱚ ᱮᱱᱛᱮ ᱨᱮᱦᱚᱸ ᱞᱤᱧ ᱰᱤᱯᱨᱮᱥᱚᱱ ᱪᱟᱵᱟ ᱞᱮᱱᱟ, ᱵᱚᱛᱚᱨ ᱵᱩᱡᱷᱟᱹᱜ ᱠᱟᱱ ᱛᱟᱦᱮᱸᱫ᱾ ᱱᱤᱭᱟᱹ ᱫᱷᱟᱣ ᱫᱚ ᱪᱮᱫ ᱞᱤᱧ ᱪᱤᱠᱟᱹ ᱠᱮᱜᱼᱟ, ᱡᱮ ᱡᱷᱚᱛᱚ ᱠᱷᱚᱱ ᱢᱚᱡᱟ ᱠᱟᱛᱷᱟ, ᱱᱤᱭᱟᱹ ᱫᱷᱟᱣ ᱪᱮᱫ ᱞᱤᱧ ᱪᱤᱠᱟᱹ ᱠᱮᱜᱼᱟ, ᱚᱱᱟ ᱠᱷᱟᱹᱛᱤᱨ ᱚᱠᱚᱭ ᱠᱚᱴᱷᱮᱡ ᱦᱚᱸ ᱵᱟᱹᱞᱤᱧ ᱞᱟᱹᱭ ᱥᱚᱫᱚᱨ ᱞᱮᱜᱼᱟ᱾ ᱟᱹᱞᱤᱧ ᱞᱤᱧ ᱵᱟᱲᱟᱭᱟ ᱞᱟᱹᱭ ᱥᱚᱫᱚᱨ ᱞᱮᱠᱷᱟᱱ ᱜᱮ ᱦᱟᱸᱜ ᱠᱚ ᱞᱟᱹᱭᱟ, ᱦᱟᱸᱰᱮ ᱵᱷᱩᱛ ᱪᱷᱟᱲᱟᱣ ᱠᱚᱵᱤᱱ, ᱦᱟᱱᱟ ᱢᱚᱲᱟ ᱯᱚᱫᱟ ᱪᱟᱞᱟᱜ ᱵᱤᱱ, ᱦᱟᱸᱰᱮ ᱤᱠᱲᱩᱢᱚᱜ ᱵᱤᱱ, ᱛᱟᱵᱮᱨᱚᱜ ᱵᱤᱱ᱾ ᱮᱱᱛᱮ ᱨᱮᱦᱚᱸ ᱟᱹᱰᱤ ᱜᱟᱱ ᱦᱚᱲ ᱟᱨᱦᱚᱸ ᱟᱹᱰᱤ ᱜᱟᱱ ᱠᱟᱛᱷᱟ ᱠᱚ ᱞᱟᱹᱭ᱾ ᱟᱹᱞᱤᱧ ᱪᱮᱫ ᱞᱤᱧ ᱪᱤᱠᱟᱹ ᱠᱮᱜᱼᱟ ᱱᱤᱭᱟᱹ ᱫᱷᱟᱣ, ᱵᱟᱹᱞᱤᱧ ᱞᱟᱹᱭ ᱞᱮᱜᱼᱟ, ᱢᱚᱱᱮ ᱢᱚᱱᱮᱛᱮ ᱡᱚᱛᱚᱱᱟᱜ ᱦᱩᱭᱱᱟ᱾ ᱥᱳᱥᱟᱞ ᱢᱤᱰᱤᱭᱟ ᱨᱮᱦᱚᱸ ᱵᱟᱹᱞᱤᱧ ᱟᱲᱟᱜ ᱞᱮᱜᱼᱟ᱾ ᱞᱟᱡ ᱠᱚ ᱢᱟᱨᱟᱝ ᱤᱫᱤᱭᱮᱱ᱾ ᱢᱟᱨᱟᱝ ᱤᱫᱤᱭᱮᱱᱟ, ᱟᱫᱚ ᱵᱟᱹᱭ ᱵᱟᱹᱭ ᱛᱮ ᱦᱟᱸᱜ ᱠᱚ ᱧᱮᱞ ᱤᱫᱤ ᱠᱮᱜᱼᱟ᱾ ᱟᱹᱞᱤᱧ ᱞᱤᱧ ᱯᱷᱤᱠᱥ ᱞᱮᱜᱼᱟ, ᱱᱤᱭᱟᱹ ᱫᱷᱟᱣ ᱫᱚ ᱚᱠᱚᱭ ᱦᱚᱸ ᱚᱱᱠᱟ ᱵᱟᱞᱟᱝ ᱞᱟᱹᱭ ᱟᱠᱚᱣᱟ᱾ ᱵᱟᱝ ᱞᱟᱹᱭ ᱠᱟᱛᱮᱫ, ᱟᱨ ᱡᱟᱦᱟᱸ ᱛᱤᱱᱟᱹᱜ ᱱᱤᱭᱚᱢ ᱠᱟᱹᱱᱩᱱ ᱠᱚ ᱞᱟᱹᱭ ᱠᱟᱜᱼᱟ, ᱚᱱᱟ ᱞᱟᱝ ᱧᱮᱞᱟ᱾ ᱚᱱᱟ ᱫᱚ ᱵᱟᱞᱟᱝ ᱢᱟᱱᱟᱣᱟ᱾ ᱦᱳᱭ, ᱧᱮᱞᱟᱞᱟᱝ ᱪᱮᱫ ᱪᱤᱠᱟᱹᱜ ᱠᱟᱱᱟ᱾ ᱪᱮᱫ ᱪᱤᱠᱟᱹᱜ ᱠᱟᱱᱟ? ᱠᱟᱹᱴᱤᱡ ᱦᱚᱲᱢᱚ ᱠᱷᱟᱨᱟᱯ ᱦᱮᱱᱟᱜᱼᱟ, ᱤᱠᱟᱹᱧ ᱠᱷᱚᱡᱚᱜᱼᱟ᱾ ᱛᱷᱚᱰᱟ ᱨᱩᱣᱟᱹ ᱢᱮᱱᱟᱜ ᱠᱟᱜᱼᱟ᱾ ᱟᱪᱪᱷᱟ, ᱚᱱᱟ ᱫᱚᱞᱟᱝ ᱧᱮᱞᱟ ᱪᱮᱫ ᱪᱤᱠᱟᱹᱜ ᱠᱟᱱᱟ ᱟᱜᱟᱢ ᱫᱤᱱ ᱨᱮ᱾ ᱡᱩᱫᱤ ᱠᱷᱟᱨᱟᱯ ᱦᱩᱭᱩᱜᱼᱟ, ᱠᱷᱟᱨᱟᱯ ᱦᱩᱭ ᱦᱚᱪᱚᱱᱚᱜ, ᱡᱩᱫᱤ ᱵᱮᱥ ᱦᱩᱭᱩᱜᱼᱟ, ᱵᱮᱥ ᱦᱩᱭ ᱦᱚᱪᱚᱱᱚᱜ᱾ ᱟᱹᱞᱤᱧ ᱱᱤᱱᱟᱹᱜ ᱯᱟᱹᱛᱭᱟᱹᱣ ᱢᱮᱱᱟᱜᱼᱟ, ᱪᱟᱸᱫᱚ ᱵᱚᱸᱜᱟ ᱢᱮᱱᱟᱭ ᱠᱟᱫᱮᱭᱟ᱾ ᱟᱨ ᱪᱟᱸᱫᱚ ᱵᱚᱸᱜᱟ ᱫᱚ ᱢᱟᱹᱱᱢᱤᱭᱟᱜ ᱫᱚ ᱠᱷᱟᱨᱟᱯ ᱫᱚ ᱵᱟᱠᱚ ᱪᱤᱱᱛᱟᱹᱭᱟ, ᱢᱟᱹᱱᱢᱤᱭᱟᱜ ᱠᱷᱟᱨᱟᱯ ᱫᱚ ᱵᱟᱠᱚ ᱪᱤᱱᱛᱟᱹᱭᱟ᱾ ᱦᱳᱭ᱾ ᱟᱨ ᱱᱚᱜᱼᱚᱭ ᱡᱮ ᱪᱟᱞᱟᱣ ᱠᱟᱛᱮ ᱵᱷᱩᱛ ᱮᱢ ᱪᱷᱟᱰᱟᱣᱟ, ᱦᱟᱹᱱᱤᱢ ᱪᱤᱠᱟᱹᱭᱟ, ᱱᱟᱹᱭᱮᱢ ᱪᱤᱠᱟᱹᱭᱟ, ᱚᱱᱟ ᱪᱮᱛᱟᱱ ᱨᱮ ᱵᱚᱸᱜᱟ ᱠᱷᱚᱡ ᱢᱟᱨᱟᱝ ᱢᱟ ᱱᱩᱠᱩ ᱵᱟᱹᱧ ᱵᱷᱟᱹᱵᱤ ᱞᱮᱫ ᱠᱚᱣᱟ ᱡᱮ ᱵᱚᱸᱜᱟ ᱠᱷᱚᱡ ᱩᱱᱠᱩ ᱠᱚ ᱢᱟᱨᱟᱝᱟ ᱢᱮᱱᱛᱮ᱾ ᱞᱟᱡ ᱯᱷᱩᱞᱟᱹᱣ ᱧᱚᱜ ᱠᱟᱛᱮ ᱱᱟᱥᱮᱱᱟᱜ ᱦᱟᱴ ᱞᱤᱧ ᱪᱟᱞᱟᱣ ᱞᱮᱱ ᱛᱟᱦᱮᱸᱫᱼᱟ᱾ ᱟᱨ ᱚᱸᱰᱮ ᱦᱚᱸ ᱢᱤᱫᱴᱮᱱ ᱛᱮᱧᱟᱝ ᱦᱚᱲᱮ ᱧᱟᱢ ᱠᱤᱫᱤᱧᱟ ᱟᱨ ᱢᱤᱛᱟᱹᱧ ᱠᱟᱱᱟ, "ᱮ ᱢᱚᱱᱥᱟ, ᱱᱮᱛᱟᱨ ᱢᱟ ᱟᱹᱰᱤ ᱤᱭᱟᱹ ᱜᱮᱢ ᱧᱮᱞᱚᱜ ᱠᱟᱱ ᱫᱚ, ᱢᱟᱱᱮ ᱨᱤᱛᱟᱹ ᱜᱮᱢ ᱧᱮᱞᱚᱜ ᱠᱟᱱ ᱫᱚ, ᱟᱹᱰᱤ ᱪᱚᱨᱚᱠ ᱜᱮᱢ ᱧᱮᱞᱚᱜ ᱠᱟᱱᱟ᱾" ᱟᱫᱚ ᱢᱤᱛᱟᱹᱧ ᱠᱟᱱᱟ, "ᱟᱢ ᱫᱚ ᱠᱩᱲᱤ ᱜᱤᱫᱽᱨᱟᱹ ᱜᱮ ᱦᱟᱸᱜ ᱦᱩᱭᱩᱜ ᱛᱟᱢᱟ᱾ ᱠᱩᱲᱤ ᱜᱤᱫᱽᱨᱟᱹ ᱜᱮ ᱦᱟᱸᱜ ᱦᱩᱭᱩᱜ ᱛᱟᱢᱟ᱾ 2 ᱪᱟᱸᱫᱚ, ᱢᱟᱱᱮ ᱛᱤᱱ ᱡᱚᱠᱷᱟᱡ ᱮ ᱵᱮᱱᱟᱜ ᱠᱟᱱᱟ ᱜᱤᱫᱽᱨᱟᱹ, ᱦᱮᱸ, ᱩᱱ ᱡᱚᱠᱷᱟᱡ ᱡᱩᱫᱤ ᱢᱟᱱᱥᱤᱠ ᱞᱮᱠᱷᱟᱱ ᱥᱮ, ᱢᱟᱱᱥᱤᱠ ᱞᱮᱠᱷᱟᱱ ᱫᱚ ᱠᱚᱲᱟ ᱜᱤᱫᱽᱨᱟᱹ ᱦᱩᱭ ᱠᱚᱜᱼᱟ᱾ ᱟᱹᱞᱤᱧᱟᱜ ᱯᱷᱤᱠᱥ ᱧᱮᱞᱚᱜ ᱠᱟᱱᱟ, ᱟᱢᱟᱜ ᱠᱩᱲᱤ ᱜᱤᱫᱽᱨᱟᱹ ᱜᱮ ᱦᱩᱭᱩᱜ ᱠᱟᱛᱷᱟ ᱫᱚ ᱦᱩᱭᱩᱜ ᱠᱟᱱᱟ, ᱤᱧ ᱢᱟ ᱦᱟᱸᱜ ᱥᱟᱭᱮᱱᱥ ᱥᱴᱩᱰᱮᱱᱴ ᱠᱟᱹᱱᱟᱹᱧ ᱟᱨ ᱱᱚᱣᱟ ᱠᱚᱨᱮ ᱦᱮᱱᱟᱜᱼᱟ ᱯᱟᱹᱛᱭᱟᱹᱣ, ᱢᱮᱱᱠᱷᱟᱱ ᱩᱱᱟᱹᱜ ᱫᱚ ᱵᱟᱹᱱᱩᱜᱼᱟ᱾ ᱥᱟᱭᱮᱱᱥ ᱥᱴᱩᱰᱮᱱᱴ ᱦᱤᱥᱟᱹᱵ ᱛᱮ ᱟᱫᱚᱧ ᱞᱟᱹᱭᱮᱜᱼᱟ, ᱡᱟᱦᱟᱸ ᱦᱚᱵᱚ ᱫᱮᱠᱷᱟ ᱡᱤᱵᱚ, ᱢᱮᱱᱫᱚ ᱡᱟᱦᱟᱱᱟᱜ ᱦᱩᱭᱩᱜᱼᱟ, ᱧᱮᱞ ᱦᱩᱭᱩᱜᱼᱟ᱾ ᱪᱚᱴ ᱪᱟᱸᱫᱚ ᱡᱟᱦᱟᱸᱭ ᱮᱢᱮᱜᱼᱟᱭ, ᱵᱮᱥᱟᱜ ᱜᱮ ᱮᱢᱮᱜᱼᱟᱭ, ᱠᱩᱲᱤ ᱠᱷᱟᱱ ᱠᱩᱲᱤ, ᱠᱚᱲᱟ ᱠᱷᱟᱱ ᱠᱚᱲᱟ᱾ ᱟᱫᱚ ᱱᱤᱭᱟᱹ ᱫᱷᱟᱣ ᱫᱚ ᱪᱮᱫ ᱦᱚᱸ ᱢᱤᱫᱴᱟᱝ ᱦᱚᱸ ᱱᱤᱭᱚᱢ ᱵᱟᱹᱞᱤᱧ ᱯᱟᱞᱚᱱ ᱞᱮᱜᱼᱟ᱾ ᱵᱤᱞᱤ ᱡᱚᱢ ᱥᱟᱱᱟ ᱠᱮᱫ ᱞᱤᱧᱟ, ᱵᱤᱞᱤ ᱞᱤᱧ ᱪᱚᱸᱫᱟ ᱠᱮᱫ ᱛᱮᱞᱤᱧ ᱡᱚᱢ ᱠᱮᱜᱼᱟ᱾ ᱱᱩᱭ ᱤᱭᱟᱹ ᱯᱚᱥᱟᱜ ᱠᱮᱫ ᱛᱮ ᱟᱢᱞᱮᱴ ᱠᱟᱛᱮ ᱞᱤᱧ ᱡᱚᱢ ᱠᱮᱜᱼᱟ᱾ ᱠᱷᱟᱹᱞᱤ ᱤᱱᱟᱹ ᱥᱩᱢᱩᱝ ᱫᱚ ᱵᱟᱝᱟ, ᱟᱨᱦᱚᱸ ᱤᱱᱟᱹ ᱯᱚᱨᱮ ᱦᱟᱹᱠᱩ ᱠᱚᱦᱚᱸ ᱩᱛᱩ ᱠᱮᱫ ᱠᱚᱣᱟᱭ, ᱟᱡ ᱱᱤᱡᱮ ᱛᱮᱜᱮ ᱥᱟᱞᱟ ᱠᱮᱫ ᱠᱚᱣᱟᱭ᱾ ᱚᱱᱮ ᱡᱮ ᱛᱟᱞᱟᱨᱮ ᱵᱷᱤᱰᱤᱭᱳ ᱠᱚᱞᱤᱧ ᱟᱲᱟᱜ ᱞᱮᱜᱼᱟ, ᱦᱟᱹᱠᱩ ᱠᱚᱞᱤᱧ ᱥᱟᱵ ᱟᱹᱜᱩ ᱠᱮᱫ ᱠᱚᱣᱟ, ᱞᱮᱸᱡᱽᱨᱟ ᱠᱚ, ᱜᱟᱹᱲᱟᱹᱭ ᱠᱚ, ᱫᱩᱬᱤ ᱠᱚ, ᱠᱩᱪᱞᱟᱹ ᱦᱟᱹᱠᱩ ᱠᱚ, ᱡᱷᱚᱛᱚ ᱢᱟᱱᱮ ᱟᱹᱜᱩ ᱠᱟᱛᱮᱫ, ᱱᱤᱡᱮ ᱥᱟᱞᱟ ᱠᱟᱛᱮᱫ, ᱱᱤᱡᱮ ᱩᱛᱩ ᱠᱟᱛᱮᱫ, ᱚᱱᱟ ᱪᱟᱵᱟᱭᱮᱱᱟ᱾ ᱛᱟᱨᱯᱚᱨᱮ ᱛᱟᱞᱟᱨᱮ ᱪᱮᱫ ᱛᱟᱨᱮᱢ ᱥᱤᱞᱟᱹᱭᱮᱫ ᱛᱟᱦᱮᱸᱫᱼᱟ, ᱪᱤᱨᱟᱹ ᱞᱮᱱᱟ? ᱦᱳᱭ, ᱚᱱᱟ ᱱᱟᱭᱴᱤ ᱠᱚᱜᱮ᱾ ᱱᱟᱭᱴᱤ ᱠᱚᱜᱮ ᱪᱤᱨᱟᱹ ᱞᱮᱱ ᱛᱟᱭᱟ, ᱚᱱᱟ ᱠᱚᱦᱚᱸ ᱱᱤᱡᱮ ᱛᱮᱜᱮ ᱥᱤᱞᱟᱹᱭ ᱠᱮᱜᱼᱟᱭ᱾ ᱟᱫᱚ ᱤᱧ ᱴᱷᱮᱡ ᱢᱟ ᱴᱟᱭᱤᱢ ᱵᱟᱹᱱᱩᱜᱼᱟ ᱦᱟᱱᱛᱮ ᱱᱟᱛᱮ, ᱟᱫᱚ ᱚᱱᱟ ᱵᱷᱤᱛᱤᱨ ᱨᱮ ᱦᱟᱸᱜ ᱵᱟᱹᱧ ᱤᱫᱤ ᱫᱟᱲᱮᱭᱟᱜ ᱠᱷᱟᱱ ᱱᱤᱡᱮ ᱛᱮᱜᱮ ᱥᱤᱞᱟᱹᱭ ᱠᱮᱜᱼᱟᱭ, ᱚᱱᱟ ᱦᱚᱸ ᱥᱤᱞᱟᱹᱭ ᱠᱚ ᱢᱟᱱᱟ ᱞᱮᱜᱼᱟ, ᱥᱤᱞᱟᱹᱭ ᱠᱮᱜᱼᱟᱭ᱾ ᱵᱤᱞᱤ ᱦᱚᱸᱭ ᱯᱚᱥᱟᱜ ᱠᱮᱜᱼᱟᱭ᱾ ᱛᱟᱨᱯᱚᱨᱮ ᱦᱟᱹᱛᱤ ᱦᱚᱸ ᱛᱟᱞᱟᱨᱮ ᱟᱹᱰᱤ ᱫᱷᱟᱣ ᱠᱚ ᱦᱮᱡ ᱮᱱᱟ, ᱩᱱᱠᱩ ᱠᱚᱦᱚᱸᱭ ᱩᱭᱩᱝ ᱠᱮᱫ ᱠᱚᱣᱟᱭ ᱫᱩᱣᱟᱹᱨ ᱠᱚᱨᱮ ᱠᱷᱚᱡ᱾ ᱟᱹᱞᱤᱧ ᱢᱟᱞᱤᱧ ᱯᱷᱤᱠᱥ ᱠᱟᱜᱼᱟ, ᱵᱟᱞᱟᱝ ᱵᱟᱛᱟᱣᱟ᱾ ᱟᱹᱞᱤᱧ ᱞᱤᱧ ᱯᱷᱤᱠᱥ ᱠᱟᱜᱼᱟ, ᱪᱮᱫ ᱪᱤᱠᱟᱹᱜ ᱠᱟᱱᱟ ᱟᱹᱞᱤᱧ ᱞᱤᱧ ᱧᱮᱞᱟ᱾ ᱮᱢ ᱠᱟᱜ ᱢᱟᱱᱮ ᱵᱮᱥ ᱜᱮ ᱦᱟᱸᱜ, ᱚᱱᱟ ᱵᱷᱟᱹᱵᱤ ᱠᱟᱛᱮᱫ ᱵᱟᱹᱞᱤᱧ ᱵᱟᱛᱟᱣ ᱞᱮᱜᱼᱟ᱾ ᱚᱱᱟ ᱩᱭᱩᱝ ᱯᱷᱩᱭᱩᱝ ᱡᱷᱚᱛᱚᱱᱟᱜ ᱡᱟᱦᱟᱱᱟᱜ ᱠᱚᱠᱚ ᱞᱟᱹᱭ ᱞᱮᱜᱼᱟ, ᱪᱮᱫ ᱦᱚᱸ ᱵᱟᱹᱞᱤᱧ ᱵᱟᱛᱟᱣ ᱠᱟᱜᱼᱟ᱾ ᱟᱪᱪᱷᱟ, ᱛᱟᱨᱯᱚᱨᱮ ᱠᱟᱹᱢᱤ ᱫᱚ ᱥᱟᱯᱷᱤᱥᱮᱱᱴ ᱮ ᱠᱟᱹᱢᱤ ᱠᱟᱜᱼᱟᱭ᱾ ᱢᱟᱱᱮ ᱫᱟᱜ ᱠᱚ ᱞᱩ ᱴᱷᱮᱡ ᱠᱷᱚᱡ ᱫᱟᱠᱟ ᱪᱚᱸᱫᱟ ᱠᱚ ᱯᱩᱨᱟᱹ 8 ᱢᱟᱥ ᱫᱷᱟᱹᱵᱤᱡ ᱜᱮ ᱠᱚᱱᱴᱤᱱᱤᱭᱩ ᱠᱟᱹᱢᱤ᱾ ᱪᱮᱫ ᱦᱚᱸ ᱥᱮ ᱢᱟᱱᱮ ᱚᱲᱟᱜ ᱠᱚᱨᱮᱱᱟᱜ ᱠᱟᱹᱢᱤ, ᱪᱮᱫ ᱢᱟᱱᱮ ᱟᱨᱦᱚᱸ ᱦᱩᱲᱩ ᱨᱚᱦᱚᱭ ᱠᱚ᱾ 8 ᱢᱟᱥ ᱡᱚᱜ ᱜᱮ᱾ ᱦᱮᱸ, ᱨᱚᱦᱚᱭ ᱠᱟᱹᱢᱤ ᱠᱚ, ᱨᱚᱦᱚᱭ ᱠᱟᱹᱢᱤ ᱠᱚᱭ ᱪᱟᱞᱟᱣᱟᱭ᱾ ᱟᱫᱚ ᱨᱚᱦᱚᱭ ᱠᱟᱹᱢᱤ ᱡᱚᱠᱷᱟᱜ ᱫᱚ ᱱᱚᱝᱠᱟ ᱟᱫᱚ ᱩᱸᱜᱩᱫ ᱦᱩᱭᱩᱜᱼᱟ ᱥᱮ, ᱟᱫᱚ ᱞᱟᱡ ᱨᱮ ᱯᱨᱮᱥᱟᱨ ᱧᱩᱨᱩᱜᱼᱟ᱾ ᱟᱫᱚ ᱦᱟᱞᱠᱟ ᱦᱟᱞᱠᱟ ᱯᱨᱮᱥᱟᱨ ᱧᱩᱨᱩᱜᱼᱟ, ᱮᱱᱛᱮ ᱨᱮᱦᱚᱸ ᱞᱤᱧ ᱵᱷᱟᱹᱵᱤᱭᱮᱜᱼᱟ ᱚᱱᱟ ᱢᱟ ᱩᱱᱟᱹᱜ ᱦᱟᱨᱰ ᱢᱟ ᱦᱟᱸᱜ ᱵᱟᱝ ᱠᱟᱱᱟ, ᱦᱟᱞᱠᱟ ᱦᱟᱞᱠᱟ ᱪᱚᱞᱚ᱾ ᱟᱨ ᱩᱱ ᱡᱚᱠᱷᱟᱜ ᱢᱟᱱᱮ ᱩᱯᱟᱹᱭ ᱵᱟᱝ ᱛᱟᱦᱮᱸ ᱠᱟᱱᱟ, ᱟᱹᱞᱤᱧ ᱦᱚᱸᱞᱤᱧ ᱪᱷᱩᱴᱟᱹᱣ ᱞᱮᱱᱟ ᱱᱤᱭᱟᱹ ᱫᱷᱟᱣ ᱢᱟ᱾ ᱚᱱᱟ ᱦᱤᱥᱟᱹᱵ ᱛᱮ ᱪᱷᱩᱴᱟᱹᱣ ᱦᱩᱭᱱᱟ᱾ ᱱᱚᱜᱼᱚ ᱱᱚᱝᱠᱟ ᱯᱨᱟᱭ ᱪᱮᱫ ᱦᱚᱸ ᱚᱱᱠᱟ ᱟᱸᱫᱷᱟ ᱯᱟᱹᱛᱭᱟᱹᱣ ᱪᱮᱛᱟᱱ ᱨᱮᱫᱚ ᱱᱤᱭᱟᱹ ᱫᱷᱟᱣ ᱫᱚ ᱵᱟᱹᱞᱤᱧ ᱟᱸᱡᱚᱢ ᱠᱟᱜᱼᱟ, ᱢᱟᱱᱥᱤᱠ ᱦᱚᱸ ᱵᱟᱹᱞᱤᱧ ᱢᱟᱱᱥᱤᱠ ᱠᱟᱜᱼᱟ, ᱚᱠᱚᱭ ᱴᱷᱮᱡ ᱦᱚᱸ ᱵᱟᱹᱞᱤᱧ ᱨᱚᱲ ᱠᱟᱜᱼᱟ᱾ ᱛᱟᱯᱚᱨᱮ ᱡᱮ ᱩᱱᱠᱩ ᱡᱮ ᱵᱷᱩᱛ ᱪᱷᱟᱰᱟᱣ, ᱵᱷᱩᱛ ᱪᱷᱟᱰᱟᱣ ᱴᱷᱮᱡ ᱢᱟ ᱩᱱᱠᱩ ᱦᱚᱲ ᱠᱚ ᱧᱮᱞ ᱞᱮᱠᱷᱟᱱ ᱢᱟ ᱟᱹᱰᱤ ᱥᱟᱦᱟ ᱛᱮᱞᱤᱧ ᱪᱟᱞᱟᱣᱮᱱᱟ, ᱵᱟᱠᱷᱟᱡ ᱞᱤᱧ ᱵᱷᱟᱹᱵᱤᱭᱮᱜᱼᱟ ᱢᱟ ᱦᱟᱸᱜ ᱱᱤᱭᱟᱹ ᱫᱷᱟᱣ ᱦᱚᱸᱠᱚ ᱦᱚᱦᱚ ᱟᱞᱟᱝ ᱛᱮ ᱦᱟᱱᱟ ᱵᱤᱨ ᱞᱟᱴᱟ ᱥᱮᱫ ᱠᱚ ᱤᱫᱤ ᱞᱟᱝᱟ, ᱦᱟᱱᱟ ᱢᱚᱲᱟ ᱥᱟᱥᱚᱱ ᱢᱟᱱᱮ ᱡᱟᱦᱟᱸ ᱨᱮᱠᱚ ᱨᱟᱯᱟᱜ ᱠᱟᱜ ᱠᱚᱣᱟ ᱚᱸᱰᱮ, ᱚᱸᱰᱮ ᱦᱟᱸᱜ ᱵᱷᱩᱛ ᱠᱚᱠᱚ ᱤᱭᱟᱹ ᱠᱚᱛᱮ ᱠᱚ ᱪᱷᱟᱰᱟᱣ ᱠᱚᱣᱟ ᱠᱚ, ᱪᱤᱠᱟᱹ ᱠᱚᱣᱟ ᱠᱚ, ᱢᱟᱱᱮ ᱵᱚᱛᱚᱨ ᱪᱟᱵᱟ ᱦᱚᱪᱚ ᱢᱮᱭᱟ᱾ ᱚᱱᱟ ᱠᱷᱟᱹᱛᱤᱨ ᱱᱤᱭᱟᱹ ᱫᱷᱟᱣ ᱫᱚ ᱦᱚᱲ ᱠᱚ ᱠᱚᱱᱴᱟᱠᱴ ᱨᱮᱫᱚ ᱵᱟᱹᱞᱤᱧ ᱛᱟᱦᱮᱸ ᱠᱟᱱᱟ᱾ ᱢᱟᱭᱤᱱᱰ ᱯᱷᱨᱮᱥ, ᱚᱲᱟᱜ ᱨᱮ ᱡᱚᱢ ᱧᱩ ᱜᱤᱛᱤᱡ ᱵᱟᱥ, ᱡᱚᱛᱚᱱᱟᱜ ᱴᱷᱤᱠ ᱴᱷᱟᱠ᱾ ᱥᱳᱥᱟᱞ ᱢᱤᱰᱤᱭᱟ ᱨᱮᱦᱚᱸ ᱚᱱᱟ ᱠᱷᱟᱹᱛᱤᱨ ᱵᱟᱹᱞᱤᱧ ᱞᱟᱹᱭ ᱵᱟᱲᱟ ᱞᱮᱫᱼᱟ᱾ ᱚᱱᱟ ᱠᱷᱟᱹᱛᱤᱨ ᱜᱮ ᱢᱟᱱᱮ ᱦᱟᱱᱟ ᱱᱟᱣᱟ ᱠᱚ ᱞᱟᱹᱭᱟ, ᱦᱟᱸᱰᱮ ᱢᱟᱱᱥᱤᱠ ᱵᱤᱱ, ᱦᱟᱸᱰᱮ ᱢᱟᱱᱥᱤᱠ ᱵᱤᱱ, ᱱᱟᱝᱠᱟᱜᱼᱟ ᱦᱟᱝᱠᱟᱜᱼᱟ, ᱧᱮᱞ ᱧᱚᱜ ᱵᱤᱱ, ᱵᱩᱡᱷᱟᱹᱣ᱾ ᱛᱟᱯᱚᱨᱮ ᱪᱮᱫ ᱦᱚᱸ ᱴᱮᱱᱥᱚᱱ ᱵᱟᱝᱟ, ᱟᱨᱟᱢ ᱥᱮ ᱠᱷᱟᱹᱞᱤ ᱟᱹᱞᱤᱧᱟᱜ ᱯᱟᱹᱛᱭᱟᱹᱣ ᱫᱚ ᱥᱟᱭᱮᱱᱥ ᱪᱮᱛᱟᱱ ᱨᱮ ᱛᱟᱦᱮᱸ ᱠᱟᱱᱟ ᱟᱨ ᱰᱚᱠᱴᱚᱨ ᱥᱟᱞᱟᱜ ᱯᱚᱨᱟᱢᱚᱨᱥᱚ ᱨᱮᱜᱩᱞᱟᱨ ᱛᱟᱦᱮᱸ ᱠᱟᱱᱟ᱾ ᱚᱱᱟ ᱥᱟᱞᱟᱜ ᱛᱮ ᱟᱨ ᱟᱞᱴᱨᱟᱥᱟᱣᱩᱱᱰ ᱦᱚᱸ ᱯᱮ ᱯᱩᱱ ᱫᱷᱟᱣ ᱞᱤᱧ ᱠᱚᱨᱟᱣ ᱞᱮᱜᱼᱟ᱾ ᱟᱨ ᱢᱮᱰᱤᱥᱤᱱ ᱠᱚ ᱢᱮᱛᱟᱹᱧ ᱠᱟᱱ ᱛᱟᱦᱮᱸᱫ, ᱢᱮᱰᱤᱥᱤᱱ ᱠᱚ ᱡᱚᱢ ᱫᱚ ᱡᱟᱹᱥᱛᱤ ᱵᱟᱭ ᱵᱮᱥᱟ᱾ ᱢᱮᱰᱤᱥᱤᱱ ᱠᱚ ᱴᱷᱤᱠ ᱴᱷᱟᱠ ᱞᱤᱧ ᱦᱟᱛᱟᱣ ᱞᱮᱜᱼᱟ᱾ ᱟᱫᱚ ᱰᱟᱠᱛᱟᱨ ᱴᱷᱮᱱ ᱠᱷᱚᱱᱟᱜ ᱧᱮᱞ ᱠᱟᱛᱮ ᱜᱮ ᱟᱹᱜᱩ ᱦᱩᱭᱩᱜ ᱠᱟᱱ ᱵᱟᱹᱵᱩ ᱦᱩᱭᱩᱜ ᱡᱚᱠᱷᱟᱜ 3 ᱠᱤᱞᱳ 460 ᱥᱮ? ᱵᱟᱝᱟ, 3 ᱠᱤᱞᱳ 360 ᱜᱨᱟᱢ᱾ ᱢᱟᱱᱮ 3 ᱠᱤᱞᱳ 360 ᱜᱨᱟᱢᱮ ᱦᱩᱭ ᱞᱮᱱᱟᱭ᱾ ᱵᱤᱴᱤ ᱡᱚᱠᱷᱟᱜ 3 ᱠᱤᱞᱳ 200 ᱜᱨᱟᱢ᱾ ᱱᱩᱭ 360 ᱜᱨᱟᱢ᱾ ᱢᱟᱱᱮ 100 ᱜᱨᱟᱢ ᱜᱟᱱ ᱡᱟᱹᱥᱛᱤ ᱟᱹᱣ᱾ ᱛᱚ ᱱᱚᱜᱼᱚᱭ ᱱᱚᱝᱠᱟ ᱡᱟᱦᱳ, ᱢᱚᱴᱟᱢᱩᱴᱤ ᱡᱚᱛᱚᱱᱟᱜ ᱜᱮ ᱴᱷᱤᱠ ᱴᱷᱟᱠ ᱛᱮ ᱦᱩᱭᱱᱟ᱾ ᱟᱫᱚ ᱦᱩᱭ ᱛᱟᱭᱚᱢ ᱤᱧᱤᱧ ᱵᱷᱟᱹᱵᱤ ᱠᱮᱜᱼᱟ, ᱢᱟᱱᱮ ᱛᱚᱵᱮ ᱱᱩᱠᱩ ᱡᱮ ᱟᱵᱚ ᱥᱟᱶᱛᱟ ᱨᱮᱱ ᱦᱚᱲ ᱱᱚᱜᱼᱚᱭ ᱡᱮ ᱱᱟᱥᱮ ᱱᱟᱥᱮ ᱠᱟᱛᱷᱟ ᱨᱮ ᱱᱟᱝᱠᱟᱜ ᱟᱢ ᱦᱟᱝᱠᱟᱜ ᱟᱢ, ᱚᱱᱮ ᱞᱟᱹᱭ ᱛᱮᱜᱮ ᱠᱚ ᱵᱚᱛᱚᱨ ᱦᱚᱪᱚ ᱠᱚᱣᱟ᱾ ᱱᱚᱣᱟ ᱫᱚ ᱯᱟᱹᱛᱭᱟᱹᱣᱮᱱ ᱯᱮ ᱵᱟᱝ ᱯᱮ ᱯᱟᱹᱛᱭᱟᱹᱣᱮᱱ, ᱵᱚᱸᱜᱟ ᱫᱚ ᱛᱤᱥ ᱨᱮᱦᱚᱸ ᱵᱟᱭ ᱪᱟᱦᱟᱣᱮᱜᱼᱟᱭ ᱱᱩᱭ ᱢᱟᱱᱮ ᱠᱷᱟᱨᱟᱯᱚᱜ ᱢᱟᱭ, ᱱᱩᱭ ᱚᱥᱩᱵᱤᱫᱷᱟ ᱨᱮ ᱧᱩᱨᱩᱜ ᱢᱟᱭ᱾ ᱚᱱᱟ ᱫᱚ ᱟᱵᱚᱨᱮᱱ ᱦᱚᱲ ᱜᱮ ᱞᱟᱹᱭ ᱛᱮᱜᱮ ᱠᱚ ᱵᱚᱛᱚᱨ ᱦᱚᱪᱚ ᱵᱚᱱᱟ ᱠᱷᱩᱵ ᱛᱮᱫ᱾ ᱟᱨ ᱢᱮᱱᱟᱜ ᱠᱚᱣᱟ, ᱚᱱᱟ ᱫᱚ ᱮᱴᱟᱜ ᱠᱮᱥ ᱨᱮ, ᱱᱚᱣᱟ ᱠᱮᱥ ᱚᱠᱟ ᱯᱨᱮᱜᱱᱮᱱᱥᱤ ᱠᱮᱥ ᱨᱮᱫᱚ ᱢᱮᱰᱤᱠᱮᱞᱟᱜ ᱴᱨᱤᱴᱢᱮᱱᱴ ᱦᱟᱛᱟᱣ ᱫᱚᱨᱠᱟᱨᱚᱜ ᱠᱟᱱᱟ᱾ ᱚᱱᱟ ᱵᱮᱥ ᱰᱟᱠᱛᱚᱨ ᱥᱟᱞᱟᱜ ᱧᱮᱯᱮᱞᱚᱜ ᱫᱚᱨᱠᱟᱨᱚᱜ ᱠᱟᱱᱟ᱾ ᱢᱟᱱᱮ ᱠᱚ ᱜᱚᱡᱚᱜ ᱠᱟᱱ ᱜᱮᱭᱟ ᱟᱫᱷᱟᱱ ᱠᱚ᱾ ᱱᱤᱦᱟᱹᱛᱤ᱾ ᱚᱱᱟ ᱫᱚ ᱦᱚᱲᱢᱚ ᱨᱮ ᱴᱷᱤᱠ ᱦᱚᱲᱢᱚ ᱨᱮ, ᱚᱱᱟ ᱫᱚ ᱟᱵᱚ ᱛᱟᱭᱚᱢ ᱛᱮᱵᱚᱱ ᱞᱟᱹᱭᱟ᱾ ᱜᱤᱫᱽᱨᱟᱹ ᱦᱩᱭᱩᱜ ᱡᱚᱠᱷᱟ ᱡᱩᱫᱤ ᱢᱟᱱᱮ ᱜᱤᱫᱽᱨᱟᱹ ᱟᱭᱳᱭ ᱜᱚᱡ ᱮᱱᱟᱭ, ᱞᱟᱹᱭᱟᱠᱚ ᱱᱩᱭ ᱫᱚ ᱱᱚᱝᱠᱟᱭᱮᱱᱟᱭ, ᱵᱚᱸᱜᱟ ᱵᱩᱨᱩ ᱴᱷᱤᱠ ᱵᱟᱝ ᱛᱟᱦᱮᱸ ᱠᱟᱱᱟ, ᱜᱚᱡ ᱮᱱᱟᱭ᱾ ᱪᱮᱫᱟᱜ ᱩᱱᱤ ᱫᱚᱵᱚᱱ ᱫᱚᱥᱮ ᱠᱟᱱᱟ, ᱩᱱᱤ ᱵᱟᱹᱦᱩ ᱠᱩᱲᱤ ᱠᱤ ᱠᱩᱲᱤ ᱫᱚ? ᱟᱫᱚ ᱴᱨᱤᱴᱢᱮᱱᱴ ᱠᱚᱜᱼᱟ ᱥᱮ ᱵᱮᱥ ᱩᱱᱤ ᱡᱩᱫᱤ ᱴᱨᱤᱴᱢᱮᱱᱴ ᱠᱚᱜᱼᱟᱭ ᱵᱮᱥ ᱫᱷᱟᱨᱟ ᱜᱮ, ᱡᱷᱚᱛᱚᱱᱟᱜ ᱴᱷᱤᱠ ᱴᱷᱟᱠ, ᱛᱚᱵᱮ ᱫᱚ ᱪᱮᱫ ᱦᱚᱸ ᱚᱱᱠᱟ ᱚᱥᱩᱵᱤᱫᱷᱟ ᱨᱮᱱᱟᱜ ᱫᱚ ᱪᱟᱱᱥ ᱵᱟᱹᱱᱩᱜᱼᱟ᱾ ᱟᱵᱚ ᱴᱷᱮᱱ ᱢᱟ ᱯᱩᱭᱥᱟᱹ ᱯᱚᱛᱚᱨ ᱠᱚ ᱠᱚᱢ ᱜᱮᱭᱟ ᱥᱮ, ᱟᱵᱚ ᱦᱳᱭ, ᱩᱱᱟᱹᱜ ᱵᱟᱵᱚ ᱥᱚᱨᱠᱟᱨ ᱰᱟᱠᱛᱚᱨ ᱠᱷᱟᱱᱟ ᱠᱚ ᱢᱮᱱᱟᱜ ᱠᱟᱜᱼᱟ, ᱚᱸᱰᱮ ᱪᱟᱞᱟᱣ ᱠᱟᱛᱮ ᱴᱨᱤᱴᱢᱮᱱᱴ ᱫᱚ ᱫᱚᱨᱠᱟᱨᱚᱜ ᱠᱟᱱᱟ᱾ ᱟᱨ ᱚᱱᱮ ᱚᱱᱠᱟ ᱡᱟᱦᱟᱸ ᱪᱤᱠᱟᱹᱜ ᱠᱷᱟᱱᱮ ᱜᱤᱫᱽᱨᱟᱹ ᱟᱭᱳ ᱡᱟᱦᱟᱸ ᱪᱤᱠᱟᱹᱜ ᱠᱷᱟᱱ, ᱟᱫᱚ ᱩᱱᱤ ᱜᱮᱵᱚᱱ ᱫᱚᱥᱮ ᱠᱟᱱᱟ, ᱱᱩᱭ ᱫᱚ ᱱᱚᱝᱠᱟ ᱦᱟᱱᱠᱟ ᱵᱟᱭ ᱵᱚᱸᱜᱟ ᱦᱚᱪᱚ ᱞᱮᱜᱼᱟ, ᱵᱟᱭ ᱤᱭᱟᱹ᱾ ᱚᱱᱮ ᱯᱟᱨᱤᱧ ᱞᱟᱹᱭ ᱠᱮᱜᱼᱟ, ᱵᱚᱸᱜᱟ ᱪᱮᱛᱟᱱ ᱨᱮ ᱯᱟᱹᱛᱭᱟᱹᱣ ᱫᱚᱦᱚᱭ ᱯᱮ᱾ ᱟᱨ ᱵᱚᱸᱜᱟ ᱫᱚ ᱛᱤᱥ ᱨᱮᱦᱚᱸ ᱢᱟᱹᱱᱢᱤᱭᱟᱜ ᱠᱷᱟᱨᱟᱯ ᱫᱚ ᱵᱟᱠᱚ ᱪᱤᱱᱛᱟᱹᱭᱟ᱾ ᱠᱷᱟᱨᱟᱯ ᱚᱠᱚᱭ ᱪᱤᱱᱛᱟᱹᱭᱟᱭ, ᱩᱱᱠᱩ ᱫᱚ ᱵᱚᱸᱜᱟ ᱫᱚ ᱵᱟᱠᱚ ᱢᱮᱛᱟ ᱠᱚᱣᱟ᱾ ᱩᱱᱠᱩ ᱫᱚ ᱪᱤᱞᱤ ᱠᱚ ᱢᱮᱛᱟ ᱠᱚᱣᱟ? ᱚᱡᱷᱟ ᱠᱟᱱᱟ ᱠᱚ᱾ ᱩᱱᱠᱩ ᱫᱚ ᱚᱡᱷᱟ ᱢᱟ ᱚᱡᱷᱟ, ᱢᱟᱱᱮ ᱩᱱᱠᱩ ᱫᱚ ᱵᱷᱤᱞᱤᱭᱟᱱ ᱜᱨᱩᱯ᱾ ᱵᱷᱤᱞᱤᱭᱟᱱ ᱜᱨᱩᱯ ᱠᱚ᱾ ᱵᱷᱤᱞᱤᱭᱟᱱ, ᱩᱱᱠᱩ ᱫᱚ ᱦᱤᱨᱳ ᱜᱨᱩᱯ ᱫᱚ ᱵᱟᱝ, ᱩᱱᱠᱩ ᱫᱚ ᱵᱷᱤᱞᱤᱭᱟᱱ ᱜᱨᱩᱯ, ᱩᱱᱠᱩ ᱫᱚ ᱵᱚᱸᱜᱟ ᱢᱟ ᱵᱟᱝᱟ᱾ ᱢᱤᱫᱴᱮᱱ ᱨᱟᱠᱠᱷᱚᱥ ᱵᱟᱠᱚ ᱛᱟᱦᱮᱱᱟ, ᱵᱚᱸᱜᱟ ᱢᱤᱫ ᱯᱟᱥᱴᱟ ᱟᱨ ᱢᱤᱫ ᱯᱟᱥᱴᱟ ᱩᱱᱠᱩ ᱥᱚᱭᱛᱟᱱ᱾ ᱥᱚᱭᱛᱟᱱ ᱜᱨᱩᱯ ᱠᱟᱱᱟ ᱠᱚ ᱩᱱᱠᱩ᱾ ᱟᱨ ᱵᱚᱸᱜᱟ ᱮᱠᱞᱟ ᱢᱟ ᱵᱟᱝ ᱫᱚ ᱯᱩᱭᱥᱟᱹ ᱠᱚᱭ ᱢᱮ᱾ ᱦᱳᱭ, ᱟᱨ ᱥᱚᱭᱛᱟᱱ ᱫᱚ ᱡᱩᱜᱮ ᱡᱩᱜᱮ, ᱡᱩᱜᱮ ᱡᱩᱜᱮ ᱵᱟᱝ ᱠᱚ ᱫᱟᱲᱮᱭᱟᱜ ᱠᱟᱱᱟ ᱵᱚᱸᱜᱟ ᱴᱷᱮᱡ ᱠᱷᱚᱡ ᱫᱚ᱾ ᱱᱚᱣᱟ ᱫᱚ ᱥᱟᱹᱨᱤ ᱠᱟᱛᱷᱟ ᱠᱟᱱᱟ᱾ ᱢᱟᱱᱮ ᱢᱟᱲᱟᱝ ᱡᱩᱜᱽ ᱠᱚᱨᱮ ᱦᱚᱸ, ᱱᱤᱭᱟᱹ ᱡᱩᱜᱽ ᱨᱮᱦᱚᱸ ᱥᱚᱭᱛᱟᱱ ᱫᱚ ᱛᱤᱥ ᱨᱮᱦᱚᱸ ᱵᱚᱸᱜᱟ ᱥᱟᱞᱟᱜ ᱫᱚ ᱵᱟᱠᱚ ᱫᱟᱲᱮᱭᱟᱜᱼᱟ᱾ ᱵᱚᱸᱜᱟ ᱜᱮ ᱯᱟᱣᱟᱨ ᱰᱷᱮᱨᱟ, ᱵᱚᱸᱜᱟ ᱪᱮᱛᱟᱱ ᱨᱮᱫᱚ ᱯᱟᱹᱛᱭᱟᱹᱣ ᱫᱚᱦᱚᱭ ᱢᱮ᱾ ᱯᱟᱹᱛᱭᱟᱹᱣ ᱫᱚᱦᱚᱭ ᱢᱮ᱾ ᱢᱮᱱᱠᱷᱟᱱ ᱚᱱᱟ ᱥᱚᱭᱛᱟᱱᱟᱜ ᱠᱟᱛᱷᱟ ᱛᱮ ᱩᱱᱠᱩ ᱚᱡᱷᱟ ᱠᱚᱫᱚ ᱥᱚᱭᱛᱟᱱ, ᱩᱱᱠᱩ ᱫᱚ ᱵᱚᱸᱜᱟ ᱫᱚ ᱵᱟᱠᱚ ᱟᱹᱥᱩᱞᱮᱫ ᱠᱚᱣᱟ, ᱥᱚᱭᱛᱟᱱ ᱠᱚ ᱟᱹᱥᱩᱞᱮᱫ᱾ ᱨᱟᱹᱥᱠᱟᱹ ᱛᱮᱠᱚ ᱞᱟᱹᱭᱟ, ᱨᱟᱹᱥᱠᱟᱹ ᱛᱮ ᱡᱟᱦᱟᱸ ᱜᱮᱯᱮ ᱮᱢᱚᱜᱼᱟ ᱯᱩᱭᱥᱟᱹ᱾ ᱢᱟᱱᱮ ᱪᱮᱫ ᱤᱧ ᱞᱟᱹᱭᱟ, ᱱᱚᱜᱼᱚᱭ ᱱᱚᱝᱠᱟ ᱟᱹᱰᱤ, ᱢᱟᱱᱮ ᱡᱮᱦᱮᱛᱩ ᱟᱹᱞᱤᱧ ᱚᱱᱠᱟ ᱠᱚ ᱵᱚᱛᱚᱨ ᱦᱚᱪᱚ ᱞᱮᱫ ᱞᱤᱧᱟ ᱥᱮ, ᱟᱹᱰᱤ ᱜᱟᱱ ᱟᱹᱞᱤᱧ ᱥᱟᱞᱟᱜ ᱚᱱᱠᱟ ᱤᱱᱥᱤᱰᱮᱱᱴ ᱦᱩᱭ ᱟᱠᱟᱱ ᱠᱷᱟᱹᱛᱤᱨ ᱱᱚᱣᱟ ᱠᱚ ᱠᱟᱛᱷᱟ ᱫᱚᱞᱤᱧ ᱞᱟᱹᱭ ᱥᱚᱫᱚᱨᱮᱜᱼᱟ᱾ ᱚᱱᱟ ᱠᱷᱟᱹᱛᱤᱨ ᱞᱤᱧ ᱞᱟᱹᱭ ᱥᱚᱫᱚᱨᱮᱜᱼᱟ, ᱥᱚᱪᱮᱛᱚᱱ ᱧᱚᱜᱚᱜ ᱛᱟᱵᱚᱱ ᱯᱮ᱾ ᱟᱫᱚ ᱚᱱᱮ ᱚᱱᱠᱟᱧ ᱞᱟᱹᱭ ᱠᱮᱜᱼᱟ, ᱵᱮᱥ ᱵᱚᱸᱜᱟ ᱢᱮᱱᱟᱜ ᱠᱚᱣᱟ, ᱵᱮᱥ ᱵᱚᱸᱜᱟ ᱚᱠᱚᱭ ᱠᱚᱠᱚ ᱥᱮᱵᱟᱭᱮᱫ ᱠᱚᱣᱟ, ᱩᱱᱠᱩ ᱴᱷᱮᱡ ᱫᱚ ᱯᱟᱹᱛᱭᱟᱹᱣ ᱫᱚᱦᱚᱭ ᱛᱟᱵᱚᱱ ᱯᱮ᱾ ᱢᱮᱱᱠᱷᱟᱱ ᱩᱱᱠᱩ ᱵᱮᱥ ᱵᱚᱸᱜᱟ ᱵᱟᱫ ᱠᱟᱛᱮ ᱱᱩᱠᱩ ᱥᱚᱭᱛᱟᱱ ᱡᱟᱦᱟᱸᱭ ᱠᱚ ᱥᱮᱵᱟᱭᱮᱫ ᱠᱚᱣᱟ ᱥᱮ, ᱩᱱᱠᱩ ᱫᱚ ᱛᱤᱥ ᱨᱮᱦᱚᱸ ᱟᱞᱚᱯᱮ ᱯᱟᱹᱛᱭᱟᱹᱣ ᱠᱚᱣᱟ᱾ ᱠᱷᱟᱹᱞᱤ ᱯᱩᱭᱥᱟᱹ ᱮᱲᱟᱣ ᱜᱮ, ᱡᱚᱛᱚᱱᱟᱜ ᱮ ᱞᱟᱹᱭᱟᱢᱟᱭ, ᱞᱟᱹᱭ ᱵᱟᱲᱟ ᱠᱟᱛᱮᱫ ᱫᱩᱱᱤᱭᱟᱹᱭ ᱵᱚᱛᱚᱨ ᱪᱟᱵᱟ ᱦᱚᱪᱚ ᱢᱮᱛᱮ, ᱫᱮ 5000 ᱴᱟᱠᱟ ᱱᱚᱣᱟ ᱠᱚᱨᱮ ᱞᱟᱜᱟᱜᱼᱟ, ᱦᱟᱱᱟ 10,000 ᱯᱩᱭᱥᱟᱹᱭ ᱜᱮᱱᱟ ᱢᱮᱭᱟ, ᱚᱱᱟ ᱯᱩᱭᱥᱟᱹ ᱛᱮ ᱟᱡ ᱮ ᱪᱚᱲᱟᱜᱼᱟᱭ᱾ ᱟᱨ ᱟᱡ ᱡᱚᱠᱷᱚᱱ ᱨᱩᱣᱟᱹ ᱨᱮ ᱯᱟᱲᱟᱜᱼᱟᱭ, ᱰᱟᱠᱛᱚᱨ ᱠᱷᱟᱱᱟᱭ ᱫᱟᱹᱲ ᱤᱫᱤᱭᱟ᱾ ᱤᱧ ᱫᱚ ᱚᱝ ᱛᱮᱢ ᱯᱷᱟᱨᱪᱟᱧ ᱠᱟᱱᱟ, ᱟᱢ ᱡᱚᱠᱷᱟᱜ ᱠᱷᱟᱱ ᱫᱚ ᱰᱟᱠᱛᱚᱨ ᱠᱷᱟᱱᱟᱢ ᱫᱟᱹᱲ ᱤᱫᱤᱭᱟ᱾ ᱱᱚᱜᱼᱚᱭ ᱱᱚᱝᱠᱟ᱾ ᱟᱢ ᱛᱮᱜᱮᱢ ᱵᱮᱥᱚᱜᱼᱟ᱾ ᱚᱝ ᱛᱮᱜᱮᱢ ᱵᱮᱥ ᱠᱚᱜᱼᱟ᱾ ᱢᱟᱱᱮ ᱵᱟᱹᱲᱤᱡ ᱵᱚᱸᱜᱟ ᱥᱮᱵᱟ ᱵᱟᱞᱟ ᱢᱮᱱᱟᱜ ᱠᱚᱣᱟ, ᱵᱮᱥ ᱵᱚᱸᱜᱟ ᱥᱮᱵᱟ ᱵᱟᱞᱟ ᱦᱚᱸ ᱢᱮᱱᱟᱜ ᱠᱚᱣᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱩᱱᱠᱩ ᱵᱟᱹᱲᱤᱡ ᱵᱚᱸᱜᱟ ᱥᱮᱵᱟ ᱵᱟᱞᱟ ᱴᱷᱮᱱ ᱡᱟᱦᱟᱸᱭ ᱠᱚᱯᱮ ᱪᱟᱞᱟᱜ ᱠᱟᱱᱟ, ᱩᱱᱠᱩ ᱠᱟᱹᱴᱤᱡ ᱥᱟᱵᱫᱷᱟᱱ ᱨᱮᱯᱮ ᱛᱟᱦᱮᱱᱟ, ᱵᱟᱠᱷᱟᱡ ᱯᱮ ᱮᱲᱟᱣ ᱦᱚᱪᱚᱜᱼᱟ᱾ ᱟᱨ ᱵᱚᱛᱚᱨ ᱦᱚᱪᱚ ᱯᱮᱭᱟ ᱠᱚ, ᱵᱚᱛᱚᱨ ᱛᱮᱜᱮ ᱡᱚᱛᱚ ᱯᱩᱭᱥᱟᱹ ᱯᱮ ᱮᱢᱟ ᱠᱚᱣᱟ᱾ ᱟᱨ ᱵᱮᱥ ᱵᱚᱸᱜᱟ ᱴᱷᱮᱡ ᱫᱚ ᱪᱮᱫ ᱦᱚᱸ ᱴᱮᱱᱥᱚᱱ ᱵᱟᱹᱱᱩᱜᱼᱟ᱾ ᱵᱮᱥ ᱵᱚᱸᱜᱟ ᱫᱚ ᱛᱤᱥ ᱨᱮᱦᱚᱸ ᱢᱟᱹᱱᱢᱤᱭᱟᱜ ᱠᱷᱟᱨᱟᱯ ᱫᱚ ᱵᱟᱭ ᱪᱤᱱᱛᱟᱹᱭᱟ, ᱟᱨ ᱢᱟᱹᱱᱢᱤᱭᱟᱜ ᱫᱚ ᱵᱮᱥ ᱜᱮ ᱦᱩᱭᱩᱜᱼᱟ᱾ ᱟᱨ ᱵᱮᱥ ᱵᱚᱸᱜᱟ ᱴᱷᱮᱡ ᱫᱚᱢ ᱪᱟᱞᱟᱜ ᱨᱮᱦᱚᱸ ᱵᱮᱥ, ᱵᱟᱢ ᱪᱟᱞᱟᱜ ᱨᱮᱦᱚᱸ, ᱚᱲᱟᱜ ᱠᱷᱚᱡ ᱛᱟᱦᱮᱸ ᱠᱟᱛᱮᱫ ᱦᱚᱸ ᱡᱩᱫᱤᱢ ᱦᱚᱦᱚᱣᱟᱭ ᱠᱟᱱᱟ, ᱛᱚᱵᱮ ᱦᱚᱸ ᱩᱱᱤ ᱫᱚᱭ ᱟᱸᱡᱚᱢ ᱛᱟᱢ ᱜᱮᱭᱟ᱾ ᱵᱚᱸᱜᱟ ᱠᱟᱱ ᱫᱚᱭ ᱜᱚᱴᱟ ᱜᱮ ᱢᱮᱱᱟᱭᱟ, ᱡᱚᱛᱚ ᱜᱮ ᱜᱚᱴᱟ ᱜᱮ, ᱜᱚᱴᱟ ᱜᱮ ᱟᱸᱡᱚᱢᱟᱭ᱾ ᱚᱱᱮ ᱚᱱᱟ ᱜᱮ᱾ ᱟᱫᱚ ᱟᱹᱞᱤᱧ ᱥᱟᱞᱟᱜ ᱚᱱᱟ ᱦᱩᱭ ᱞᱮᱱᱛᱮ ᱱᱚᱣᱟ ᱠᱟᱛᱷᱟ ᱞᱤᱧ ᱥᱮᱭᱟᱨ ᱠᱮᱜᱼᱟ᱾ ᱯᱩᱭᱞᱩ ᱡᱚᱠᱷᱟᱜ ᱢᱟ ᱟᱹᱰᱤ ᱡᱳᱨ ᱞᱤᱧ ᱯᱟᱹᱛᱭᱟᱹᱣ ᱞᱮᱜᱼᱟ, ᱵᱚᱛᱚᱨ ᱪᱟᱵᱟ ᱠᱟᱛᱮ ᱯᱩᱭᱥᱟᱹ ᱠᱚᱞᱤᱧ ᱮᱢ ᱵᱟᱲᱟ ᱞᱮᱜᱼᱟ᱾ ᱫᱚᱥᱟᱨ ᱫᱷᱟᱣ ᱞᱤᱧ ᱴᱮᱥᱴ ᱠᱮᱜᱼᱟ, ᱵᱟᱹᱞᱤᱧ ᱵᱚᱛᱚᱨ ᱞᱮᱱᱟ, ᱨᱤᱞᱟᱠᱥ ᱨᱮᱞᱤᱧ ᱛᱟᱦᱮᱸᱭᱮᱱᱟ᱾ ᱠᱷᱟᱹᱞᱤ ᱢᱮᱰᱤᱠᱮᱞ ᱥᱟᱭᱮᱱᱥ ᱪᱮᱛᱟᱱ ᱨᱮ ᱯᱟᱹᱛᱭᱟᱹᱣ ᱛᱟᱦᱮᱸ ᱠᱟᱱᱛᱮ, ᱟᱨ ᱵᱟᱫ ᱵᱟᱹᱠᱤ ᱠᱟᱹᱢᱤ ᱫᱚ ᱪᱚᱴ ᱪᱟᱸᱫᱚ ᱪᱮᱛᱟᱱ ᱨᱮᱞᱤᱧ ᱟᱲᱟᱜ ᱞᱮᱜᱼᱟ᱾ ᱡᱟᱦᱟᱸ ᱦᱩᱭᱩᱜᱼᱟ ᱧᱮᱞ ᱦᱩᱭᱩᱜᱼᱟ᱾ ᱵᱚᱸᱜᱟ ᱡᱩᱫᱤ ᱠᱷᱟᱨᱟᱯᱮ ᱩᱭᱦᱟᱹᱨ ᱠᱟᱜᱼᱟᱭ, ᱠᱷᱟᱨᱟᱯ ᱢᱟ ᱵᱟᱭ ᱩᱭᱦᱟᱹᱨᱟᱭ, ᱡᱩᱫᱤ ᱟᱵᱚ ᱵᱚᱱ ᱞᱟᱹᱭᱟ ᱡᱮ ᱦᱟᱱᱠᱟ ᱵᱟᱹᱲᱤᱡ ᱦᱩᱭᱱᱟ ᱥᱮ ᱱᱟᱝᱠᱟ, ᱛᱚᱵᱮ ᱫᱚ ᱦᱩᱭ ᱠᱚᱜᱼᱟ᱾ ᱟᱵᱚ ᱥᱟᱞᱟᱜ ᱚᱱᱠᱟ ᱦᱩᱭ ᱨᱮᱱᱟᱜ ᱛᱟᱦᱮᱸ ᱠᱟᱱᱟ᱾ ᱦᱳᱭ᱾ ᱚᱱᱟ ᱠᱟᱛᱮ ᱢᱮᱱᱠᱷᱟᱱ ᱵᱚᱸᱜᱟ ᱫᱚ, ᱚᱱᱟ ᱫᱚ ᱵᱷᱟᱜᱽᱭᱚ ᱜᱮ᱾ ᱚᱱᱟ ᱫᱚ ᱵᱚᱸᱜᱟ ᱫᱚ ᱵᱟᱵᱚᱱ ᱫᱚᱥ ᱫᱟᱲᱮᱭᱟᱭᱟ ᱥᱮ ᱚᱠᱚᱭ ᱦᱚᱸ ᱵᱟᱵᱚᱱ ᱫᱚᱥ ᱫᱟᱲᱮᱭᱟᱠᱚᱣᱟ᱾ ᱵᱟᱹᱵᱩ ᱦᱚᱸ ᱵᱮᱥ ᱵᱮᱥ ᱛᱮᱜᱮ ᱦᱟᱸᱜ ᱦᱩᱭᱱᱟ᱾ ᱵᱮᱥ ᱛᱮᱜᱮ ᱡᱚᱛᱚᱱᱟᱜ ᱦᱩᱭᱱᱟ, ᱱᱚᱣᱟ ᱜᱮ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ᱾ ᱟᱫᱚ ᱚᱱᱟᱜᱮ ᱟᱜᱟᱢ ᱫᱤᱱ ᱨᱮ ᱚᱠᱚᱭ ᱠᱚ ᱦᱟᱸᱜ ᱯᱮ ᱱᱟᱣᱟ ᱦᱚᱲ ᱠᱚᱯᱮ ᱟᱹᱜᱩ ᱠᱚᱣᱟ, ᱩᱱᱠᱩ ᱠᱚ ᱠᱟᱹᱴᱤᱡ ᱥᱟᱵᱫᱷᱟᱱ ᱨᱮᱵᱚᱱ ᱛᱟᱦᱮᱱᱟ᱾ ᱟᱨ ᱡᱩᱫᱤ ᱚᱠᱚᱭ ᱠᱚᱯᱮ ᱰᱟᱺᱜᱩᱣᱟ, ᱟᱜᱟᱢ ᱫᱤᱱ ᱨᱮ ᱩᱱᱠᱩ ᱦᱚᱸ ᱵᱟᱯᱞᱟ ᱠᱟᱛᱮ ᱥᱚᱝᱥᱟᱨ ᱯᱮ ᱵᱮᱱᱟᱣᱟ, ᱥᱟᱵᱫᱷᱟᱱ ᱧᱚᱜ ᱨᱮᱯᱮ ᱛᱟᱦᱮᱱ ᱛᱟᱵᱚᱱᱟ, ᱵᱟᱠᱷᱟᱡ ᱠᱷᱟᱹᱞᱤ ᱮᱲᱟᱣ ᱟᱨ ᱮᱲᱟᱣ, ᱜᱚᱴᱟ ᱜᱮ ᱮᱲᱟᱣ᱾ ᱛᱚ ᱱᱚᱜᱼᱚᱭ ᱱᱚᱣᱟ ᱠᱟᱛᱷᱟ ᱜᱮᱞᱤᱧ ᱥᱮᱭᱟᱨ ᱠᱮᱜᱼᱟ᱾ ᱴᱷᱤᱠ ᱜᱮᱭᱟ, ᱛᱚᱵᱮ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾